ᱭᱟ, ᱟᱫᱚ ᱚᱠᱟᱛᱮᱢ ᱪᱟᱞᱟᱣ ᱞᱮᱱᱟ ᱟᱢ ᱫᱚ? ᱭᱟ, ᱚᱱᱟ ᱴᱚᱞᱟ ᱥᱮᱫ ᱤᱧ ᱪᱟᱞᱟᱣ ᱞᱮᱱᱟ᱾ ᱭᱟ, ᱥᱚᱫᱟ ᱪᱮᱫ ᱦᱚᱸ ᱵᱟᱹᱪᱩᱜ ᱫᱚ᱾ ᱪᱮᱫ ᱦᱚᱸ ᱵᱟᱹᱱᱩᱜᱼᱟ? ᱟᱨ ᱛᱚ ᱫᱩ ᱯᱩᱭᱥᱟᱹ ᱩᱰᱩᱠ ᱟᱹᱧ ᱢᱮᱥᱮ, ᱪᱟᱞᱟᱣ ᱞᱮᱱ ᱜᱤᱧ ᱛᱚᱵᱮ᱾ ᱯᱩᱭᱥᱟᱹ ᱢᱟ ᱟᱢ ᱴᱷᱮᱱ ᱜᱮ᱾ ᱭᱟ, ᱤᱧ ᱴᱷᱮᱱ ᱫᱚ ᱯᱩᱭᱥᱟᱹ ᱠᱚ ᱵᱟᱹᱱᱩᱜᱼᱟ, ᱯᱩᱭᱥᱟᱹ ᱫᱚ ᱡᱚᱛᱚᱧ ᱠᱷᱚᱨᱪᱟ ᱪᱟᱵᱟ ᱟᱠᱟᱫᱟ᱾ ᱠᱟᱹᱢᱤ ᱠᱟᱹᱢᱤ ᱢᱟ ᱟᱞᱚᱢ ᱪᱟᱞᱟᱜᱼᱟ, ᱟᱢ ᱢᱟ ᱦᱟᱺᱰᱤ ᱯᱟᱹᱨᱣᱟᱹ ᱛᱮᱜᱮ ᱜᱚᱝᱠᱮ᱾ ᱯᱩᱭᱥᱟᱹ ᱢᱟ ᱠᱷᱚᱨᱪᱟ ᱪᱟᱵᱟ ᱟᱠᱟᱫ᱾ ᱦᱚᱸ, ᱜᱚᱝᱠᱮ᱾ ᱱᱚᱣᱟ ᱜᱮ ᱪᱟᱯᱲᱟ ᱠᱤᱥᱠᱩ ᱚᱲᱟᱜ ᱫᱚ? ᱦᱳᱭ, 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 ᱜᱚᱝᱠᱮ, ᱱᱚᱣᱟ ᱜᱮ ᱪᱟᱯᱲᱟ ᱠᱤᱥᱠᱩ ᱚᱲᱟᱜ ᱫᱚ᱾ ᱟᱯᱮᱭᱟᱜ ᱡᱟᱭᱜᱟ ᱜᱮ ᱠᱮᱱᱟᱞ ᱮ ᱧᱟᱢ ᱟᱠᱟᱫᱼᱟ? ᱦᱳᱭ, ᱦᱳᱭ, ᱜᱚᱝᱠᱮ, ᱡᱟᱣ ᱢᱤᱫ ᱫᱷᱟᱣ ᱱᱳᱴᱤᱥ ᱦᱮᱡ ᱞᱮᱱ ᱛᱟᱦᱮᱸᱫ᱾ ᱚ ᱦᱚᱸ᱾ ᱢᱟᱥᱮ ᱤᱭᱟᱹ ᱩᱰᱩᱠ ᱛᱟᱞᱟᱝ ᱢᱮ, ᱠᱟᱜᱚᱡᱽ᱾ ᱮ ᱜᱚ, ᱟᱫᱚ ᱪᱮᱫ ᱮᱢ ᱛᱤᱸᱜᱩ ᱟᱠᱟᱱᱟ? ᱫᱩᱥᱮ, ᱫᱩᱥᱮ, ᱚᱱᱟ ᱤᱭᱟᱹ ᱠᱚ ᱩᱰᱩᱠ ᱛᱟᱞᱟᱝ ᱢᱮ, ᱪᱤᱭᱟᱹᱨ ᱠᱚ ᱫᱩ᱾ ᱮ ᱜᱚ, ᱦᱟᱯᱮ ᱱᱚᱣᱟ ᱡᱚᱵᱽᱨᱟ ᱠᱟᱛᱮᱧ ᱜᱤᱰᱤ ᱦᱚᱴᱚ ᱠᱟᱜ ᱜᱮ᱾ ᱟᱪᱪᱷᱟ, ᱟᱪᱪᱷᱟ, ᱫᱩ, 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 ᱛᱚᱵᱮ ᱤᱧ ᱜᱚᱴᱟᱧ ᱤᱫᱤᱭᱟ᱾ ᱵᱟᱢ ᱡᱷᱤᱡ ᱫᱟᱲᱮᱭᱟᱜ ᱠᱟᱱᱟ ᱥᱮ ᱪᱮᱫ? ᱦᱳᱭ, ᱥᱟᱨᱤᱧ ᱡᱷᱤᱡᱮᱜᱼᱟ᱾ ᱥᱟᱨ, ᱢᱟ ᱱᱚᱛᱮ ᱨᱮ ᱫᱩᱲᱩᱵ ᱵᱤᱱ᱾ ᱦᱚᱸ, ᱦᱚᱸ᱾ ᱦᱚᱸ, ᱟᱹᱞᱤᱧ ᱫᱚ ᱴᱷᱤᱠ ᱜᱮᱭᱟ᱾ ᱫᱩᱲᱩᱵ ᱵᱤᱱ ᱥᱟᱨ, ᱫᱩᱲᱩᱵ ᱵᱤᱱ᱾ ᱦᱚᱸ, ᱟᱹᱞᱤᱧ ᱫᱚ᱾ ᱚ, ᱯᱞᱚᱴ ᱱᱚᱢᱵᱚᱨ 408 ᱛᱟᱦᱮᱸ ᱠᱟᱱᱟ ᱵᱟᱥᱮ? ᱦᱳᱭ, ᱦᱳᱭ, ᱥᱟᱨ᱾ ᱴᱷᱤᱠ ᱜᱮᱭᱟ, ᱟᱹᱵᱤᱱ ᱱᱟᱦᱟᱜ ᱵᱤᱱ ᱧᱟᱢᱟ, ᱯᱩᱭᱥᱟᱹ ᱫᱚ ᱱᱟᱦᱟᱜ ᱯᱮ ᱧᱟᱢᱟ 1,32,000᱾ 1,32,000? ᱦᱳᱭ, ᱟᱯᱮᱭᱟᱜ ᱛᱤᱱᱟᱹᱜ ᱢᱟᱥᱮ? 95 ᱰᱮᱥᱤᱢᱮᱞ᱾ ᱟᱪᱪᱷᱟ, ᱟᱪᱪᱷᱟ᱾ ᱟᱫᱚ ᱚᱱᱟᱜᱮ ᱚᱠᱚᱭᱟᱜ ᱧᱩᱛᱩᱢ ᱨᱮ ᱨᱟᱠᱟᱵᱟ, ᱚᱱᱟ ᱜᱮᱵᱤᱱ ᱞᱟᱹᱭ ᱞᱮᱠᱷᱟᱱ ᱜᱮ ᱱᱟᱦᱟᱜ ᱵᱚᱱ ᱧᱟᱢ ᱜᱚᱫᱟ ᱯᱩᱭᱥᱟᱹ ᱫᱚ᱾ ᱟᱫᱚ ᱱᱤᱛᱚᱜ ᱢᱟ ᱵᱟᱵᱟ ᱛᱤᱠᱤᱱ ᱦᱚᱸᱠᱤᱱ ᱵᱚᱸᱜᱟ ᱛᱟᱞᱟ ᱟᱠᱟᱱᱟ᱾ ᱦᱳᱭ᱾ ᱟᱫᱚ ᱟᱹᱞᱤᱧᱟᱜ ᱧᱩᱛᱩᱢ ᱨᱮᱜᱮ ᱦᱩᱛᱠᱟᱹᱢ ᱨᱟᱠᱟᱵ ᱠᱮᱭᱟ᱾ ᱡᱩᱫᱤ ᱵᱤᱱ ᱢᱮᱱᱮᱜᱼᱟ ᱟᱹᱵᱤᱱᱟᱜ ᱧᱩᱛᱩᱢ ᱨᱮ ᱱᱟᱦᱟᱜ ᱠᱚᱨᱟᱜᱼᱟ, ᱛᱟᱦᱚᱞᱮ ᱱᱚᱜᱼᱚ ᱱᱚᱰᱮ ᱫᱚᱥᱠᱚᱛ ᱞᱟᱜᱟᱜᱼᱟ, ᱦᱮᱸ? ᱟᱪᱪᱷᱟ, ᱟᱪᱪᱷᱟ᱾ ᱢᱟ, ᱱᱚᱰᱮ ᱫᱚᱥᱠᱚᱛ ᱵᱤᱱ᱾ ᱫᱮᱱ᱾ ᱟᱨ ᱚᱲᱟᱜ ᱨᱮ ᱚᱠᱚᱭ ᱠᱚ ᱢᱮᱱᱟᱜ ᱠᱚᱣᱟ ᱱᱟᱦᱟᱜ ᱟᱹᱵᱤᱱ? ᱟᱫᱚ ᱱᱟᱦᱟᱜ ᱩᱱᱤ ᱮᱨᱟ ᱜᱮ ᱦᱳᱭ, ᱢᱮᱱᱟᱭ ᱩᱱᱤ ᱦᱚᱸ ᱛᱟᱹᱞᱤᱧᱟ᱾ ᱱᱚᱣᱟ ᱯᱟᱦᱴᱟ ᱨᱮ ᱢᱤᱫᱴᱮᱱ ᱫᱚᱥᱠᱚᱛ ᱦᱚᱪᱚᱭ ᱵᱤᱱ᱾ ᱦᱳᱭ, ᱢᱟ, ᱱᱚᱰᱮ ᱫᱚᱥᱠᱚᱛ᱾ ᱢᱟ, ᱢᱟ᱾ ᱵᱟᱥ, ᱟᱫᱚ ᱱᱚᱜᱼᱚᱭ ᱱᱟᱦᱟᱜ ᱠᱟᱜᱚᱡᱽ ᱯᱚᱛᱨᱚ ᱠᱟᱹᱢᱤ ᱠᱚᱛᱮ ᱱᱟᱦᱟᱜ ᱟᱨ 8 ᱫᱤᱱ ᱜᱟᱱ ᱯᱚᱨᱮ ᱱᱟᱦᱟᱜ ᱯᱩᱭᱥᱟᱹ ᱫᱚ ᱞᱟᱜᱟᱜᱼᱟ᱾ ᱟᱨ ᱛᱤᱱᱟᱹᱜ ᱠᱚ ᱥᱟᱨᱮᱡ ᱮᱱ ᱛᱟᱞᱟᱝᱟ? ᱟᱨ ᱯᱮ ᱦᱚᱲ ᱠᱚ ᱥᱟᱨᱮᱡ ᱠᱟᱱᱟ᱾ ᱟᱨ ᱯᱮ ᱦᱚᱲ ᱵᱟ? ᱦᱳᱭ᱾ ᱴᱷᱤᱠ ᱜᱮᱭᱟ᱾ ᱢᱟ ᱜᱚᱝᱠᱮ, ᱟᱫᱚ ᱟᱹᱞᱤᱧ ᱞᱤᱧ ᱪᱟᱞᱟᱣ ᱮᱱᱟ, ᱦᱮᱸ? ᱦᱚᱸ, ᱦᱚᱸ, ᱜᱚᱝᱠᱮ, ᱡᱚᱦᱟᱨ ᱜᱮ᱾ ᱦᱚᱸ, ᱢᱟ, ᱚᱱᱮ ᱚᱱᱠᱟ ᱫᱚ ᱟᱨ 8 ᱫᱤᱱ ᱵᱷᱤᱛᱤᱨ ᱨᱮ ᱱᱟᱦᱟᱜ ᱯᱩᱭᱥᱟᱹ ᱞᱟᱜᱟᱜᱼᱟ, ᱦᱮᱸ? ᱦᱚᱸ, ᱦᱚᱸ᱾ ᱦᱚᱸ, ᱦᱚᱸ, ᱢᱟ᱾ ᱮ ᱜᱚ, ᱱᱤᱛᱚᱜ ᱢᱟ 1,32,000 ᱴᱟᱠᱟ ᱯᱩᱭᱥᱟᱹ ᱞᱟᱝ ᱧᱟᱢ ᱠᱮᱜᱼᱟ᱾ ᱱᱤᱛᱚᱜ ᱫᱚ ᱱᱚᱣᱟ ᱯᱩᱭᱥᱟᱹ ᱛᱮᱫᱚ ᱪᱮᱫ ᱞᱟᱝ ᱪᱤᱠᱟᱹᱭᱟ ᱢᱟᱥᱮ ᱞᱟᱹᱭ ᱢᱮ? ᱟᱫᱚ ᱚᱱᱟ ᱯᱩᱭᱥᱟᱹ ᱫᱚᱞᱟᱝ ᱪᱤᱠᱟᱹᱭᱟ? ᱭᱟ, ᱚᱱᱟ ᱯᱩᱭᱥᱟᱹ ᱛᱮᱫᱚ ᱞᱟᱝ ᱪᱤᱠᱟᱹᱭᱟ, ᱯᱟᱹᱱᱫᱩ ᱵᱟᱢ ᱵᱟᱲᱟᱭᱟ? ᱭᱟ, ᱱᱤᱛᱚᱜ ᱫᱚ ᱡᱤᱞ ᱦᱟᱹᱠᱩ ᱫᱤᱱ ᱞᱟᱝ ᱡᱚᱢᱟ᱾ ᱟᱨ ᱵᱟᱲᱟᱭᱟᱢ, ᱱᱚᱣᱟ ᱯᱩᱭᱥᱟᱹ ᱵᱟᱹᱱᱩᱜ ᱠᱷᱟᱹᱛᱤᱨ ᱛᱮ ᱟᱞᱟᱝ ᱢᱟ ᱜᱤᱫᱽᱨᱟᱹ ᱯᱤᱫᱽᱨᱟᱹ ᱠᱚ ᱵᱟᱞᱟᱝ ᱜᱤᱫᱽᱨᱟᱹ ᱯᱤᱫᱽᱨᱟᱹ ᱠᱚ ᱛᱟᱦᱮᱱᱟ᱾ ᱭᱟ, ᱱᱤᱛᱚᱜ ᱫᱚ 10 ᱴᱤ ᱜᱟᱱ ᱞᱟᱝ ᱜᱤᱫᱽᱨᱟᱹ ᱠᱚ, ᱪᱮᱫ ᱦᱚᱸ ᱴᱮᱱᱥᱚᱱ ᱵᱟᱹᱱᱩᱜᱼᱟ᱾ ᱵᱟᱝᱟ, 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 ᱩᱱᱟᱹᱜ 10 ᱴᱤ ᱞᱟᱝ ᱜᱤᱫᱽᱨᱟᱹ ᱞᱮᱠᱚ ᱠᱷᱟᱱ ᱤᱧ ᱜᱤᱧ ᱦᱚᱨᱟᱲᱚᱜᱼᱟ᱾ ᱟᱢ ᱢᱟ ᱜᱤᱫᱽᱨᱟᱹ ᱦᱮᱡ ᱦᱚᱸ ᱵᱟᱢ ᱜᱚᱲᱚ ᱟᱹᱧᱟ᱾ ᱚ ᱦᱚ, ᱛᱚᱵᱮ 10 ᱴᱤ ᱫᱚ ᱵᱟᱞᱟᱝ ᱜᱤᱫᱽᱨᱟᱹ ᱠᱚᱣᱟ᱾ ᱴᱷᱤᱠ ᱜᱮᱭᱟ, ᱛᱚᱵᱮ ᱵᱟᱨᱭᱟ ᱜᱟᱱ ᱞᱟᱝ ᱜᱤᱫᱽᱨᱟᱹ ᱠᱚᱣᱟ ᱥᱮ ᱵᱟᱝᱟ? ᱦᱳᱭ᱾ ᱮ ᱜᱚ᱾ ᱪᱮᱫ? ᱤᱭᱟᱹ, ᱦᱟᱥᱟ ᱫᱚᱢ ᱪᱟᱵᱟ ᱠᱮᱜᱼᱟ ᱥᱮ ᱟᱹᱣᱨᱤᱢ ᱪᱟᱵᱟᱭᱟ? ᱦᱟᱥᱟ ᱵᱟ? ᱦᱳᱭ᱾ ᱮ ᱜᱚ, ᱤᱭᱟᱹ ᱠᱚᱢ ᱧᱚᱜ ᱢᱮᱱᱟᱜ ᱟᱠᱟᱜᱼᱟ᱾ ᱠᱚᱢ ᱧᱚᱜ ᱢᱮᱱᱟᱜᱼᱟ ᱵᱟ? ᱦᱳᱭ᱾ ᱦᱮᱸ, ᱛᱚᱵᱮᱧ ᱪᱟᱞᱟᱜ ᱠᱟᱱᱟ, ᱤᱧ ᱥᱤᱯᱤ ᱟᱹᱜᱩᱭᱟ, ᱦᱮᱸ? ᱵᱟᱝᱟ, ᱟᱞᱚᱢ ᱥᱤᱯᱤ ᱟᱹᱜᱩᱭᱟ ᱥᱮ, ᱢᱮᱱᱟᱜ ᱜᱮ ᱫᱚ, ᱚᱱᱟᱧ ᱪᱟᱵᱟ ᱞᱮᱜᱮ ᱥᱮ᱾ ᱚᱱᱟ ᱦᱚᱸ ᱠᱟᱛᱷᱟ ᱠᱟᱱ ᱜᱮᱭᱟ, ᱛᱮᱦᱮᱧ ᱫᱚ ᱤᱱᱟᱹᱜ ᱜᱮ, ᱵᱟᱝᱠᱷᱟᱱ ᱢᱟ ᱛᱤᱱᱟᱹᱜ ᱮᱢ ᱥᱤᱯᱤ ᱠᱟᱜᱼᱟ, ᱤᱱᱟᱹᱜ ᱜᱮᱢ ᱡᱮᱨᱮᱲ ᱦᱩᱭ ᱞᱮᱠᱷᱟᱱ ᱤᱱᱟᱹᱜ ᱦᱩᱭᱩᱜᱼᱟ ᱵᱟ? ᱦᱳᱭ, ᱤᱱᱟᱹ ᱠᱷᱟᱱ ᱜᱮ ᱛᱮᱦᱮᱧ ᱫᱚ ᱤᱱᱟᱹᱜ ᱜᱤᱧ ᱡᱮᱨᱮᱲᱟ᱾ ᱚ᱾ ᱱᱚᱜᱼᱚ ᱱᱚᱝᱠᱟ ᱨᱤᱢᱤᱞ ᱨᱤᱢᱤᱞᱮᱜᱼᱟ, ᱟᱨ ᱦᱚᱸ ᱦᱚᱭ ᱦᱚᱸ ᱵᱟᱭ ᱦᱚᱭ ᱜᱚᱫᱚᱜᱼᱟ ᱱᱟᱦᱟᱜ᱾ ᱦᱳᱭ, ᱚᱱᱟ ᱦᱚᱸ ᱠᱟᱛᱷᱟ ᱠᱟᱱ ᱜᱮᱭᱟ᱾ ᱦᱳᱭ᱾ ᱟᱫᱚ ᱫᱟᱜ ᱛᱟᱱᱟᱜ ᱜᱮ ᱢᱤᱫ ᱫᱷᱟᱣ ᱟᱹᱜᱩᱧ ᱠᱷᱟᱱ᱾ ᱟᱪᱪᱷᱟ, ᱴᱷᱤᱠ ᱜᱮᱭᱟ᱾ ᱜᱚᱢᱠᱮ, ᱟᱹᱵᱤᱱ ᱜᱮ ᱥᱟᱞᱠᱷᱩ ᱥᱚᱨᱮᱱ? ᱦᱳᱭ, ᱦᱳᱭ᱾ ᱮ ᱜᱚᱢᱠᱮ, ᱦᱟᱯᱮ ᱱᱟᱥᱮᱱᱟᱜ ᱛᱤᱸᱜᱩ ᱦᱟᱛᱟᱲᱚᱜ ᱵᱤᱱ᱾ ᱦᱳᱭ, ᱢᱟ ᱜᱚᱢᱠᱮ, ᱵᱟᱹᱭᱥᱟᱹᱣ ᱵᱤᱱ᱾ ᱢᱟᱥᱮ, ᱩᱰᱩᱠ ᱛᱟᱞᱟᱝ ᱢᱮ ᱠᱷᱟᱛᱟ᱾ ᱵᱟᱹᱞᱤᱧ ᱴᱷᱤᱠᱟᱹ ᱞᱮᱫ ᱵᱤᱱᱟ᱾ ᱜᱚᱢᱠᱮ, ᱟᱯᱮᱭᱟᱜ ᱜᱮ ᱱᱟᱦᱟᱜ ᱚᱠᱟ ᱡᱮ ᱱᱟᱦᱟᱜ ᱠᱮᱱᱟᱞ ᱯᱩᱭᱥᱟᱹ ᱧᱟᱢ ᱨᱮᱱᱟᱜ ᱛᱟᱦᱮᱸ ᱠᱟᱱ ᱫᱚ᱾ ᱚ, ᱦᱳᱭ ᱜᱚᱢᱠᱮ, ᱦᱳᱭ, ᱦᱳᱭ, ᱟᱞᱮᱭᱟᱜ ᱰᱟᱹᱦᱤ ᱥᱮᱱ ᱛᱮᱜᱮ ᱱᱟᱦᱟᱜ ᱚᱱᱟ ᱠᱮᱱᱟᱞ ᱢᱟ ᱥᱮᱠᱥᱚᱱ ᱟᱠᱟᱱᱟ᱾ ᱦᱳᱭ, ᱟᱫᱚ ᱚᱱᱟᱜᱮ ᱟᱹᱵᱤᱱ ᱱᱳᱴᱤᱥ ᱢᱟ ᱢᱟᱲᱟᱝ ᱨᱮ ᱦᱮᱡ ᱟᱫ ᱵᱤᱱ ᱛᱟᱦᱮᱸᱫ᱾ ᱦᱳᱭ, ᱱᱳᱴᱤᱥ ᱫᱚ ᱢᱤᱫ ᱫᱷᱟᱣ ᱢᱟᱲᱟᱝ ᱨᱮ ᱦᱮᱡ ᱠᱟᱜ ᱞᱤᱧᱟ᱾ ᱦᱳᱭ, ᱟᱫᱚ ᱯᱩᱭᱥᱟᱹ ᱪᱮᱛᱟ ᱞᱟᱜᱟᱣ ᱞᱟᱜᱟᱣ ᱞᱮᱠᱟ ᱦᱩᱭ ᱟᱠᱟᱱ ᱛᱟᱦᱮᱸᱫ, ᱟᱫᱚ ᱟᱹᱵᱤᱱᱟᱜ ᱫᱚᱥᱠᱚᱛ ᱜᱮ ᱵᱟᱹᱠᱤ ᱛᱟᱦᱮᱸ ᱠᱟᱱᱟ᱾ ᱟᱪᱪᱷᱟ, ᱟᱪᱪᱷᱟ᱾ ᱱᱚᱜᱼᱚ ᱱᱚᱰᱮ ᱫᱚᱥᱠᱚᱛ ᱜᱚᱫ ᱠᱟᱜ ᱵᱤᱱ ᱱᱟᱦᱟᱜ᱾ ᱦᱚᱸ, ᱦᱚᱸ᱾ ᱟᱨ ᱚᱲᱟᱜ ᱨᱮ ᱚᱠᱚᱭ ᱠᱚ ᱢᱮᱱᱟᱜ ᱠᱚᱣᱟ? ᱚᱲᱟᱜ ᱨᱮᱫᱚ ᱱᱟᱦᱟᱜ ᱮᱨᱟ ᱛᱟᱹᱞᱤᱧ᱾ ᱟᱹᱵᱤᱱ ᱦᱚᱸ ᱢᱟᱱᱮ? ᱢᱟ, ᱟᱹᱞᱤᱧ ᱢᱟ ᱵᱟᱹᱧ ᱟᱹᱨᱩᱵ ᱠᱟᱱᱟ᱾ ᱦᱳᱭ, ᱟᱹᱨᱩᱵ ᱜᱚᱫᱚᱜ ᱢᱮ ᱫᱩ᱾ ᱜᱚᱢᱠᱮ, ᱟᱫᱚ ᱛᱮᱦᱮᱧ ᱱᱟᱦᱟᱜ ᱪᱮᱫ ᱵᱟᱨ? ᱛᱮᱦᱮᱧ ᱥᱩᱠᱩᱞ ᱵᱟᱨ᱾ ᱦᱳᱭ᱾ ᱥᱚᱱᱤᱵᱟᱨ ᱨᱚᱵᱤᱵᱟᱨ ᱛᱮᱫ ᱯᱟᱨᱚᱢ ᱦᱚᱪᱚᱣᱟᱜ ᱵᱤᱱ, ᱥᱳᱢᱵᱟᱨ ᱛᱮ ᱱᱟᱦᱟᱜ ᱧᱮᱞ ᱵᱤᱱ ᱮᱠᱟᱣᱩᱱᱴ ᱨᱮ ᱪᱮᱠ ᱵᱤᱱ, ᱯᱩᱭᱥᱟᱹ ᱞᱟᱜᱟᱣ ᱠᱚᱜᱼᱟ᱾ ᱮᱠᱟᱣᱩᱱᱴ ᱨᱮ ᱵᱟᱝ? ᱦᱳᱭ᱾ ᱟᱹᱵᱤᱱᱟᱜ ᱫᱚ ᱛᱤᱱᱟᱹᱜ ᱡᱟᱭᱜᱟ ᱢᱟᱨᱟᱣ ᱟᱠᱟᱫ ᱛᱟᱦᱮᱸᱫ? ᱟᱹᱞᱤᱧ ᱵᱟᱝ? ᱦᱳᱭ᱾ ᱟᱹᱞᱤᱧᱟᱜ 25 ᱰᱮᱥᱤᱢᱤᱞ ᱥᱮ ᱪᱮᱫ ᱞᱮᱠᱟ? ᱦᱳᱭ, ᱦᱳᱭ, 25 ᱰᱮᱥᱤᱢᱤᱞ ᱜᱮ᱾ ᱟᱹᱵᱤᱱ ᱫᱚ ᱱᱟᱦᱟᱜ ᱵᱤᱱ ᱧᱟᱢᱟ 42,000᱾ 42,000 ᱵᱟᱝ? ᱦᱳᱭ᱾ ᱚ ᱦᱚᱸ᱾ ᱚ, ᱦᱮᱡ ᱮᱱᱟ ᱵᱤᱱ, ᱢᱟ, ᱢᱟ, ᱱᱚᱣᱟ ᱫᱚ᱾ ᱦᱳᱭ ᱜᱚᱢᱠᱮ, ᱚᱱᱮ ᱚᱱᱠᱟ ᱛᱮᱦᱮᱧ ᱢᱟ ᱥᱩᱠᱩᱞᱵᱟᱨ ᱠᱟᱱᱟ, ᱥᱚᱱᱤᱵᱟᱨ ᱨᱚᱵᱤᱵᱟᱨ ᱛᱮᱫ ᱧᱮᱞ ᱯᱟᱨᱚᱢ ᱵᱤᱱ, ᱥᱳᱢᱵᱟᱨ ᱛᱮᱫᱚ ᱱᱟᱦᱟᱜ ᱯᱩᱭᱥᱟᱹ ᱞᱟᱜᱟᱣ ᱠᱚᱜᱼᱟ᱾ ᱟᱪᱪᱷᱟ, ᱴᱷᱤᱠ ᱜᱮᱭᱟ ᱛᱚᱵᱮ᱾ ᱢᱟ ᱛᱚᱵᱮ ᱜᱚᱢᱠᱮ, ᱦᱤᱡᱩᱜ ᱠᱟᱱᱟᱞᱤᱧ, ᱦᱮᱸ? ᱦᱚᱸ, ᱴᱷᱤᱠ ᱜᱮᱭᱟ᱾ ᱪᱚᱞᱚ᱾ ᱮ ᱜᱚ, ᱟᱢ ᱦᱚᱸ ᱛᱮᱦᱮᱧ ᱫᱚ ᱤᱱᱟᱹᱜ ᱜᱮ ᱡᱮᱨᱮᱲ ᱢᱮ᱾ ᱦᱳᱭ, ᱛᱚᱵᱮ ᱤᱱᱟᱹᱜ ᱜᱮ ᱡᱮᱨᱮᱲᱟ᱾ ᱦᱳᱭ᱾ ᱤᱱᱟᱹ ᱛᱷᱟᱹᱨᱤ ᱨᱮᱱᱟᱜ ᱦᱟᱥᱟ ᱛᱮᱫ ᱪᱟᱵᱟ ᱞᱟᱹᱜᱤᱫ᱾ ᱦᱳ, ᱦᱳ᱾ ᱫᱟᱜ ᱠᱚ ᱦᱤᱡᱩᱜ ᱠᱟᱱᱟ, ᱱᱚᱣᱟ ᱠᱷᱟᱹᱲ ᱠᱟᱜ ᱜᱮ᱾ ᱮ ᱵᱟ᱾ ᱦᱚᱸ᱾ ᱚᱠᱟᱛᱮᱢ ᱪᱟᱞᱟᱣ ᱠᱟᱱ ᱛᱮ? ᱫᱚᱠᱟᱱ ᱥᱮᱱᱤᱧ ᱪᱟᱞᱟᱣ ᱠᱚᱜᱼᱟ ᱦᱩᱱᱟᱹᱝ᱾ ᱫᱚᱠᱛᱟ ᱪᱟᱵᱟ ᱟᱠᱟᱱ ᱛᱟᱵᱚᱱᱟ᱾ ᱫᱚᱠᱛᱟ ᱪᱟᱵᱟ ᱟᱠᱟᱱᱟ ᱵᱟ? ᱟᱫᱚ? ᱮ ᱵᱟ, ᱦᱳᱭ, ᱫᱚᱠᱟᱱ ᱥᱮᱱ ᱪᱟᱞᱟᱣ ᱠᱷᱟᱱᱮᱢ ᱪᱟᱞᱟᱜᱼᱟ, ᱪᱮᱫ ᱤᱧ ᱞᱟᱹᱭᱮᱫ ᱛᱟᱦᱮᱱ ᱢᱟᱥᱮ? ᱚᱱᱮ ᱡᱮ ᱠᱮᱱᱮᱞ ᱯᱩᱭᱥᱟᱹ ᱧᱟᱢ ᱟᱠᱟᱫ ᱫᱚᱵᱚᱱ, ᱚᱱᱟ ᱯᱩᱭᱥᱟᱹ ᱫᱮᱥᱮ ᱮᱢᱟᱹᱧ ᱢᱮᱥᱮ᱾ ᱭᱟ ᱵᱟᱹᱵᱩ, ᱪᱤᱠᱟᱹᱭᱟ? ᱪᱤᱠᱟᱹᱭ? ᱮ ᱵᱟ, ᱜᱟᱹᱰᱤ ᱢᱤᱫᱴᱤᱡ ᱠᱤᱨᱤᱧ ᱦᱩᱭᱩᱜᱼᱟ᱾ ᱚᱱᱟ ᱜᱟᱹᱰᱤ ᱨᱮᱱᱟᱜ ᱫᱟᱢ ᱦᱩᱭᱩᱜ ᱠᱟᱱᱟ 2 ᱞᱟᱠᱷ ᱴᱟᱠᱟ᱾ ᱭᱟ ᱵᱟᱹᱵᱩ, 2 ᱞᱟᱠᱷ ᱢᱟ ᱡᱷᱚᱛᱚ ᱪᱟᱵᱟ ᱩᱛᱟᱹᱨᱚᱜ ᱛᱟᱞᱟᱝ ᱫᱚ, ᱤᱧ ᱟᱨ ᱢᱤᱫᱴᱟᱝ ᱠᱤᱨᱤᱧ ᱠᱮᱭᱟ ᱦᱩᱱᱟᱹᱝ ᱢᱤᱫᱴᱟᱝ ᱡᱤᱱᱤᱥ ᱦᱚᱸ᱾ ᱮ ᱵᱟ, ᱟᱢ ᱫᱚ ᱪᱮᱫ ᱮᱢ ᱠᱤᱨᱤᱧᱟ ᱞᱟᱹᱭ ᱢᱮᱥᱮ? ᱧᱮᱞ ᱢᱮᱥᱮ, ᱡᱩᱫᱤ ᱜᱟᱹᱰᱤ ᱞᱟᱝ ᱠᱤᱨᱤᱧᱟ ᱢᱮᱠᱷᱟᱱ ᱫᱚ, ᱟᱢ ᱱᱚᱜᱼᱚᱭ ᱡᱮ ᱱᱤᱛᱚᱜ ᱫᱚᱠᱟᱱᱮᱢ ᱪᱟᱞᱟᱜ ᱠᱟᱱᱟ ᱥᱟᱭᱠᱮᱞ ᱛᱮ, ᱤᱱᱟᱹᱠᱷᱟᱱ ᱜᱟᱹᱰᱤ ᱞᱟᱝ ᱦᱟᱛᱟᱣᱟ ᱢᱮᱠᱷᱟᱱ ᱫᱚ ᱜᱟᱹᱰᱤ ᱛᱮᱜᱮ ᱫᱚᱠᱟᱱᱮᱢ ᱪᱟᱞᱟᱜ ᱫᱚ, ᱵᱟᱢ ᱴᱷᱤᱠᱟᱹ ᱫᱟᱲᱮᱭᱟᱜ ᱠᱟᱱᱟ᱾ ᱥᱟᱭᱠᱮᱞ ᱠᱚᱫᱚ ᱤᱱᱟᱹ ᱯᱚᱨᱮ ᱫᱚᱞᱟᱝ ᱫᱚᱦᱚ ᱜᱤᱰᱤ ᱠᱟᱜᱼᱟ᱾ ᱟᱫᱚ ᱵᱟᱹᱵᱩ, ᱚᱠᱟ ᱞᱮᱠᱟᱱ ᱜᱟᱹᱰᱤ ᱞᱟᱝ ᱦᱟᱛᱟᱣᱟ? ᱚᱠᱟ ᱞᱮᱠᱟᱱ ᱜᱟᱹᱰᱤ ᱞᱟᱝ ᱦᱟᱛᱟᱣᱟ ᱵᱟ? ᱮ ᱵᱟ, ᱚᱱᱮ ᱡᱮ ᱱᱤᱛᱚᱜ ᱱᱟᱣᱟ ᱢᱚᱰᱮᱞ ᱩᱰᱩᱠ ᱠᱟᱱ ᱫᱚ MT 15, ᱚᱱᱮ ᱚᱱᱟ ᱜᱟᱹᱰᱤ ᱞᱟᱝ ᱦᱟᱛᱟᱣᱟ᱾ ᱯᱩᱨᱟᱹ ᱚᱱᱟ ᱠᱷᱟᱱ ᱫᱚ ᱱᱚᱝᱠᱟ ᱦᱤᱨᱳ ᱞᱮᱠᱟ ᱞᱟᱝ ᱪᱟᱹᱞᱩ ᱵᱟᱲᱟᱭᱟ᱾ ᱵᱟᱲᱟᱭ ᱠᱮᱫᱟᱢ? ᱮ ᱵᱟᱹᱵᱩ, ᱭᱟ, ᱚᱱᱠᱟᱱᱟᱜ ᱫᱚ ᱵᱟᱞᱟᱝ ᱦᱟᱛᱟᱣᱟ᱾ ᱤᱧ ᱢᱮᱱᱮᱫᱼᱟ, ᱥᱠᱩᱴᱤ ᱛᱟᱹᱱᱤᱡ ᱞᱟᱝ ᱦᱟᱛᱟᱣᱟ᱾ ᱤᱱᱟᱹ ᱠᱷᱟᱱ ᱫᱚ ᱤᱧ ᱦᱚᱧ ᱫᱮᱡᱚᱜᱼᱟ ᱵᱮᱲᱮ ᱵᱮᱲᱮ᱾ ᱥᱠᱩᱴᱤ ᱞᱟᱝ ᱦᱟᱛᱟᱣᱟ᱾ ᱮ ᱵᱟ, ᱟᱫᱚ ᱱᱟᱣᱟ ᱜᱟᱹᱰᱤ ᱞᱟᱝ ᱦᱟᱛᱟᱣ ᱠᱮᱭᱟ, ᱢᱮᱱᱠᱷᱟᱱ ᱫᱚ ᱜᱟᱱ ᱠᱚᱜᱼᱟ ᱦᱩᱛᱠᱟᱹᱢ, ᱤᱱᱟᱹ ᱠᱷᱟᱱ ᱫᱚ ᱡᱟᱦᱟᱸ ᱥᱮᱱ ᱜᱮᱢ ᱪᱟᱞᱟᱜᱼᱟ, ᱦᱚᱲ ᱠᱚᱠᱚ ᱠᱚᱭᱚᱜ ᱟᱢ ᱠᱮᱭᱟ ᱦᱩᱛᱠᱟᱹᱢ᱾ ᱟᱫᱚ ᱱᱚᱣᱟ ᱥᱠᱩᱴᱤ ᱡᱩᱫᱤ ᱞᱟᱝ ᱦᱟᱛᱟᱣᱟ, ᱢᱮᱱᱠᱷᱟᱱ ᱫᱚ ᱚᱱᱟ ᱫᱚ ᱚᱠᱚᱭ ᱠᱚᱭᱚᱜᱟ ᱞᱟᱹᱭ ᱢᱮᱥᱮ? ᱚᱱᱟ ᱛᱮᱫᱚ ᱚᱠᱚᱭ ᱦᱚᱸ ᱵᱟᱠᱚ ᱠᱚᱭᱚᱜᱟ᱾ ᱵᱟᱹᱵᱩ, ᱚᱱᱟ ᱫᱚ ᱟᱢ ᱥᱩᱵᱤᱫᱷᱟᱜ ᱞᱟᱹᱜᱤᱫ ᱮᱢ ᱞᱟᱹᱭ ᱠᱮᱜᱼᱟ, ᱱᱚᱣᱟ ᱠᱷᱟᱱ ᱫᱚ ᱵᱟᱱᱟ ᱦᱚᱲ ᱞᱟᱝ ᱥᱩᱵᱤᱫᱷᱟᱜᱼᱟ ᱥᱮ᱾ ᱦᱳᱭ, ᱚᱱᱟ ᱦᱚᱸ ᱴᱷᱤᱠ ᱠᱟᱛᱷᱟ ᱜᱮᱢ ᱞᱟᱹᱭᱮᱜᱼᱟ ᱡᱮ ᱥᱠᱩᱴᱤ ᱞᱟᱝ ᱦᱟᱛᱟᱣᱟ᱾ ᱛᱚᱵᱮ ᱵᱟᱹᱵᱩ, ᱛᱮᱦᱮᱧᱚᱜ ᱫᱚ ᱵᱟᱝᱟ, ᱵᱮᱝᱠ ᱨᱮᱜᱮ ᱢᱮᱱᱟᱜᱼᱟ, ᱯᱩᱭᱥᱟᱹ ᱩᱴᱷᱟᱹᱣ ᱞᱮᱱᱟ ᱚᱱᱟ ᱫᱚ᱾ ᱦᱳᱭ, ᱴᱷᱤᱠ ᱜᱮᱭᱟ, ᱛᱚᱵᱮ ᱜᱟᱯᱟ ᱞᱟᱝ ᱪᱟᱞᱟᱜᱼᱟ ᱟᱨ ᱩᱴᱷᱟᱹᱣ ᱛᱚᱨᱟᱭᱟᱞᱟᱝ, ᱟᱨ ᱞᱟᱝ ᱪᱟᱞᱟᱣ ᱛᱚᱨᱟᱜᱼᱟ, ᱥᱳᱨᱩᱢ ᱞᱟᱝ ᱪᱟᱞᱟᱣ ᱛᱚᱨᱟᱜᱼᱟ᱾ ᱦᱳᱭ, ᱟᱨ ᱚᱸᱰᱮ ᱠᱷᱚᱱ ᱥᱠᱩᱴᱤ ᱞᱟᱝ ᱦᱟᱛᱟᱣ ᱛᱚᱨᱟᱭᱟ᱾ ᱦᱳᱭ, ᱦᱟᱯᱮ, ᱥᱮ ᱪᱮᱫ ᱮᱢ ᱞᱟᱹᱭᱟ? ᱦᱳᱭ, ᱜᱟᱯᱟ ᱛᱚᱵᱮ ᱞᱟᱝ ᱪᱟᱞᱟᱜᱼᱟ᱾ ᱦᱳᱭ, ᱛᱚᱵᱮ ᱠᱚᱱᱯᱷᱟᱨᱢ ᱜᱮ ᱵᱟ, ᱦᱳᱭ? ᱦᱳᱭ, ᱴᱷᱤᱠ ᱜᱮᱭᱟ᱾ ᱜᱟᱯᱟ ᱞᱟᱝ ᱪᱟᱞᱟᱜᱼᱟ, ᱦᱳᱭ᱾ ᱦᱳᱭ, ᱦᱟᱯᱮ ᱤᱧ ᱫᱚᱠᱟᱱ ᱥᱮᱫ ᱠᱷᱚᱱ ᱫᱚᱠᱛᱟᱧ ᱟᱹᱜᱩ ᱞᱮᱜᱮ᱾ ᱰᱷᱮᱨ ᱧᱚᱜ ᱟᱹᱜᱩ ᱡᱚᱝ ᱢᱮ ᱫᱩ᱾ ᱦᱳᱭ᱾ ᱦᱳᱭ ᱥᱮ, ᱤᱧᱤᱧ ᱵᱷᱟᱹᱵᱤ ᱞᱮᱫ ᱛᱟᱦᱮᱱ ᱥᱮᱬᱟ MT 15 ᱦᱟᱛᱟᱣ ᱦᱩᱭᱩᱜᱼᱟ, ᱢᱮᱱᱠᱷᱟᱱ ᱚᱱᱟ ᱵᱟᱝ ᱜᱟᱱ ᱞᱮᱱᱟ᱾ ᱴᱷᱤᱠ ᱜᱮᱭᱟ, ᱥᱠᱩᱴᱤ ᱨᱮᱦᱚᱸ ᱜᱟᱱᱚᱜ ᱜᱮᱭᱟ, ᱟᱫᱚ ᱪᱮᱫ ᱮᱢ ᱪᱤᱠᱟᱹᱭᱟ? ᱮ ᱜᱚ, ᱪᱮᱫ ᱚᱱᱠᱟ ᱦᱚᱸᱢ ᱫᱩᱲᱩᱵ ᱛᱷᱤᱨ ᱟᱠᱟᱱᱟ? ᱪᱮᱫ ᱟᱫᱚᱧ ᱪᱤᱱᱛᱟᱹᱜ ᱠᱟᱱᱟ? ᱱᱚᱣᱟ ᱚᱲᱟᱜ ᱫᱩᱣᱟᱹᱨ ᱦᱚᱸ ᱨᱟᱹᱯᱩᱫ ᱮᱱ ᱛᱟᱞᱟᱝᱟ, ᱟᱨ ᱱᱟᱛᱮ ᱪᱟᱣᱞᱮ ᱡᱚᱢ ᱧᱩ ᱦᱚᱸ ᱵᱟᱹᱪᱩᱜ ᱛᱟᱞᱟᱝᱟ᱾ ᱟᱞᱟᱝ ᱢᱟ ᱦᱟᱺᱰᱤ ᱯᱟᱹᱨᱣᱟᱹ ᱛᱮᱜᱮ ᱞᱟᱝ ᱡᱚᱢ ᱧᱩ ᱪᱟᱵᱟ ᱠᱮᱜᱼᱟ᱾ ᱭᱟ, ᱚᱱᱟ ᱢᱟ ᱥᱟᱹᱨᱤ ᱠᱟᱛᱷᱟ ᱜᱮᱢ ᱞᱟᱹᱭᱮᱫ ᱛᱟᱞᱟᱝᱟ᱾ ᱟᱞᱟᱝ ᱢᱟ ᱠᱮᱱᱟᱞ ᱴᱟᱠᱟ ᱞᱟᱝ ᱧᱟᱢ ᱠᱮᱫ ᱠᱷᱟᱱ ᱢᱟ ᱫᱤᱱ ᱜᱮ ᱡᱤᱞ ᱦᱟᱹᱠᱩ ᱦᱟᱺᱰᱤ ᱯᱟᱹᱣᱨᱟᱹ ᱜᱮᱞᱟᱝ ᱧᱩ ᱠᱮᱜᱼᱟ ᱞᱟᱝ᱾ ᱢᱟᱥᱮ ᱱᱤᱛᱚᱜ ᱢᱟ ᱚᱲᱟᱜ ᱠᱚᱦᱚᱸ ᱨᱟᱹᱯᱩᱫ ᱪᱟᱵᱟᱭᱮᱱ ᱛᱟᱞᱟᱝᱟ᱾ ᱚᱲᱟᱜ ᱫᱩᱣᱟᱹᱨ ᱦᱚᱸ ᱨᱟᱹᱯᱩᱫ ᱮᱱ ᱛᱟᱞᱟᱝᱟ ᱟᱨ ᱡᱚᱢ ᱧᱩ ᱦᱚᱸ ᱪᱟᱵᱟᱭᱮᱱ ᱛᱟᱞᱟᱝᱟ᱾ ᱟᱞᱟᱝ ᱫᱚ ᱠᱮᱱᱟᱞ ᱴᱟᱠᱟ ᱫᱚ ᱡᱚᱛᱚᱱᱟᱜ ᱜᱮ ᱪᱟᱵᱟᱭᱮᱱ ᱛᱟᱞᱟᱝᱟ᱾ ᱚᱱᱟ ᱜᱮᱛᱚ, ᱱᱤᱛᱚᱜ ᱢᱟ ᱵᱟᱹᱫᱽ ᱵᱟᱹᱭᱦᱟᱹᱲ ᱦᱚᱸ ᱡᱚᱛᱚ ᱚᱱᱟ ᱠᱮᱱᱟᱞ ᱵᱮᱱᱟᱣ ᱛᱮᱜᱮ ᱠᱚ ᱮᱥᱮᱫ ᱪᱟᱵᱟ ᱠᱮᱜᱼᱟ, ᱢᱮᱱᱠᱷᱟᱱ ᱴᱟᱠᱟ ᱦᱚᱸᱞᱟᱝ ᱡᱚᱢ ᱪᱟᱵᱟ ᱠᱮᱜᱼᱟ᱾ ᱱᱤᱛᱚᱜ ᱢᱟᱥᱮ ᱪᱮᱫ ᱞᱮᱠᱟ ᱞᱟᱝ ᱟᱹᱥᱩᱞᱚᱜᱼᱟ? ᱚᱲᱟᱜ ᱫᱩᱣᱟᱹᱨ ᱦᱚᱸ ᱨᱟᱹᱯᱩᱫ ᱪᱟᱵᱟᱭᱮᱱᱟ᱾ ᱪᱮᱫ ᱞᱟᱝ ᱪᱤᱠᱟᱹᱭᱟ? ᱤᱧ ᱢᱟ ᱚᱱᱟᱜᱤᱧ ᱵᱷᱟᱵᱽᱱᱟᱜ ᱠᱟᱱᱟ ᱤᱧ ᱦᱚᱸ᱾ ᱱᱤᱛᱚᱜ ᱫᱚ ᱟᱫᱚ ᱪᱮᱫ ᱞᱟᱝ ᱪᱤᱠᱟᱹᱭᱟ? ᱟᱫᱚ ᱫᱮᱞᱟ ᱟᱞᱟᱝ ᱫᱚ᱾ ᱪᱚᱞᱚ, ᱱᱤᱛᱚᱜ ᱫᱚ ᱡᱟᱦᱟᱸ ᱠᱟᱹᱢᱤ, ᱱᱟᱢᱟᱞ ᱠᱟᱹᱢᱤ ᱥᱮᱱᱚᱜ ᱟᱞᱟᱝ ᱞᱟᱝ ᱥᱮᱱᱚᱜᱼᱟ ᱟᱫᱚ᱾ ᱦᱳᱭ᱾ ᱚᱱᱛᱮ ᱠᱷᱚᱱ ᱡᱟᱦᱟᱸ ᱜᱮᱞᱟᱝ ᱯᱩᱭᱥᱟᱹ ᱵᱟᱲᱟ ᱞᱮᱠᱷᱟᱱ ᱚᱲᱟᱜ ᱫᱩᱣᱟᱹᱨ ᱠᱚᱞᱟᱝ ᱵᱮᱱᱟᱣ ᱛᱟᱞᱟᱝᱟ᱾ ᱪᱚᱞᱚ᱾ ᱪᱚᱞᱚ ᱱᱟ᱾ ᱦᱳᱭ ᱜᱚᱢᱠᱮ, ᱟᱹᱞᱤᱧ ᱦᱚᱸᱞᱤᱧ ᱴᱷᱤᱠᱟᱹ ᱫᱟᱲᱮᱭᱟᱜ ᱠᱟᱱ ᱜᱮᱭᱟ, ᱱᱤᱛᱚᱜ ᱢᱟ ᱥᱤᱡᱤᱱ ᱠᱟᱱᱟ᱾ ᱦᱳᱭ, ᱟᱫᱚ ᱩᱱᱤ ᱰᱨᱟᱭᱵᱷᱟᱨ ᱜᱮ ᱵᱟᱭ ᱦᱮᱡ ᱧᱚᱜ ᱟᱠᱟᱱᱟ᱾ ᱦᱳᱭ, ᱰᱨᱟᱭᱵᱷᱟᱨ ᱦᱮᱡ ᱞᱮᱱᱠᱷᱟᱱ ᱜᱮ ᱯᱩᱭᱞᱩ ᱫᱚ ᱱᱟᱦᱟᱜ ᱟᱹᱵᱤᱱ ᱴᱷᱮᱱ ᱜᱮ ᱤᱫᱤ ᱦᱩᱭᱩᱜᱼᱟ᱾ ᱦᱳᱭ᱾ ᱦᱚᱸ, ᱦᱚᱸ᱾ ᱱᱮ, ᱰᱨᱟᱭᱵᱷᱟᱨ ᱦᱚᱸᱭ ᱥᱮᱴᱮᱨᱮᱱ ᱜᱮᱭᱟ᱾ ᱦᱳᱭ, ᱱᱚᱜᱼᱚᱭ ᱱᱤᱛ ᱜᱮ ᱱᱟᱦᱟᱜ ᱤᱫᱤ ᱦᱚᱪᱚᱭᱮ ᱠᱟᱱᱟ᱾ ᱦᱮᱸ, ᱪᱩᱱᱟᱹ? ᱦᱚᱸ ᱜᱚᱢᱠᱮ᱾ ᱟᱫᱚ ᱱᱤᱛ ᱮᱱᱟᱢ ᱦᱤᱡᱩᱜ ᱠᱟᱱ ᱫᱚ? ᱮ ᱜᱚᱢᱠᱮ, ᱦᱳᱭ, ᱱᱤᱛ ᱱᱮ ᱦᱤᱡᱩᱜ ᱠᱟᱱᱟ᱾ ᱠᱟᱛᱷᱟ ᱫᱚ ᱪᱮᱫ ᱪᱤᱠᱟᱹ ᱠᱟᱱ ᱛᱟᱦᱮᱸᱫ ᱢᱟᱥᱮ? ᱦᱚᱸ᱾ ᱤᱧ ᱵᱟᱵᱟᱭ ᱨᱩᱣᱟᱹᱜ ᱠᱟᱱ ᱛᱟᱦᱮᱸᱫ ᱥᱮ, ᱚᱱᱟᱜᱮ ᱨᱟᱱᱤᱧ ᱟᱹᱜᱩ ᱦᱚᱴᱚ ᱟᱫᱮ ᱛᱤᱧ ᱦᱮᱡ ᱮᱱᱟ ᱱᱚᱜᱼᱚᱭ᱾ ᱟᱫᱚ ᱦᱚᱞᱟ ᱢᱟᱛᱚ ᱯᱩᱭᱥᱟᱹ ᱢᱟ ᱵᱟᱢ ᱠᱚᱭ ᱠᱟᱹᱫᱤᱧ ᱛᱟᱦᱮᱸᱫ᱾ ᱮ ᱜᱚᱢᱠᱮ, ᱵᱟᱝᱟ, ᱟᱫᱚ ᱤᱧ ᱴᱷᱮᱱ ᱛᱟᱦᱮᱸ ᱠᱟᱱ ᱜᱮᱭᱟ ᱥᱮ, ᱚᱱᱟᱛᱮ ᱵᱟᱹᱧ ᱠᱚᱭ ᱞᱮᱫ ᱵᱤᱱᱟ᱾ ᱚ ᱦᱚᱸ, ᱛᱟᱦᱮᱸ ᱠᱟᱱ ᱜᱮᱭᱟ ᱵᱟ? ᱦᱳᱭ᱾ ᱦᱳᱭ, ᱟᱫᱚ ᱱᱚᱜᱼᱚᱭ ᱱᱤᱛᱚᱜ ᱢᱟ ᱥᱤᱡᱤᱱ ᱠᱟᱱᱟ ᱥᱮ, ᱟᱢ ᱱᱤᱛᱚᱜ ᱴᱨᱟᱠᱴᱚᱨᱮᱢ ᱚᱰᱚᱠ ᱛᱮᱫᱚ ᱛᱤᱱᱟᱹᱜ ᱮᱢ ᱥᱤᱭᱟ ᱞᱟᱹᱭ ᱢᱮᱥᱮ? ᱮ ᱜᱚᱝᱠᱮ, ᱦᱳᱭ, ᱚᱱᱟ ᱢᱟ ᱠᱟᱛᱷᱟ ᱜᱮ, ᱟᱫᱚ ᱚᱱᱮ ᱚᱱᱠᱟ ᱞᱤᱧ ᱞᱟᱹᱭ ᱠᱮᱫ ᱫᱚ, ᱨᱟᱱ ᱟᱹᱜᱩ ᱠᱷᱟᱹᱛᱤᱨ ᱞᱤᱧ ᱞᱮᱴ ᱮᱱᱟ᱾ ᱟᱪᱪᱷᱟ, ᱴᱷᱤᱠ ᱜᱮᱭᱟ, ᱦᱳᱭ, ᱢᱟ ᱜᱟᱹᱰᱤ ᱠᱚ ᱡᱚᱛ ᱛᱮ ᱞᱚᱜᱚᱱ ᱚᱰᱚᱠ ᱢᱮ, ᱟᱨ ᱫᱷᱤᱱᱟᱹᱝ ᱟᱹᱭᱩᱵ ᱫᱚ ᱱᱟᱦᱟᱜ ᱯᱩᱭᱥᱟᱹ ᱱᱟᱦᱟᱜ ᱤᱧ ᱮᱢᱟᱢᱟ, ᱵᱟᱲᱟᱭ ᱠᱮᱜᱼᱟᱢ? ᱴᱷᱤᱠ ᱜᱮᱭᱟ ᱜᱚᱝᱠᱮ, ᱜᱟᱹᱰᱤ ᱠᱚᱞᱤᱧ ᱡᱚᱜ ᱥᱟᱯᱷᱟᱭ ᱛᱮᱞᱤᱧ ᱪᱟᱞᱟᱜ ᱠᱟᱱᱟ᱾ ᱦᱚᱸ᱾ ᱚᱦᱚ, ᱮ ᱪᱩᱱᱟᱹ᱾ ᱦᱚᱸ ᱜᱚᱝᱠᱮ᱾ ᱟᱨᱦᱚᱸ ᱵᱟᱹᱧ ᱞᱟᱹᱭᱟᱫ ᱢᱮᱭᱟ ᱢᱤᱫᱴᱮᱱ ᱠᱟᱛᱷᱟ᱾ ᱪᱮᱫ ᱠᱟᱛᱷᱟ? ᱠᱟᱛᱷᱟ ᱫᱚ ᱦᱩᱭᱩᱜ ᱠᱟᱱᱟ ᱪᱮᱫ ᱢᱟᱥᱮ? ᱦᱚᱸ᱾ ᱩᱱᱤ ᱵᱤᱨᱰᱤᱦᱤ ᱥᱩᱱᱟᱹ᱾ ᱵᱤᱨᱰᱤᱦᱤ ᱥᱩᱱᱟᱹ ᱵᱟ? ᱦᱳᱭ, ᱩᱱᱤᱭᱟᱜ ᱵᱟᱹᱭᱦᱟᱹᱲ ᱤᱫᱤ ᱢᱮ ᱛᱮᱦᱮᱧ ᱫᱚ᱾ ᱚ, ᱩᱱᱤᱭᱟᱜ ᱵᱟᱹᱭᱦᱟᱹᱲ ᱵᱟ? ᱵᱟᱨᱚᱢᱵᱟᱨᱮ ᱯᱷᱳᱱᱟᱹᱧ ᱠᱟᱱᱟ, ᱟᱢ ᱦᱚᱸ ᱵᱟᱢ ᱦᱮᱡ ᱜᱚᱫᱚᱜ ᱠᱟᱱᱟ ᱥᱮ᱾ ᱴᱷᱤᱠ ᱜᱮᱭᱟ ᱜᱚᱝᱠᱮ, ᱛᱚᱵᱮ ᱩᱱᱤ ᱥᱩᱱᱟᱹ ᱴᱷᱮᱱ ᱜᱮ ᱛᱮᱦᱮᱧ ᱫᱚᱧ ᱤᱫᱤᱭᱟ᱾ ᱦᱳᱭ᱾ ᱦᱳᱭ᱾ ᱮ ᱜᱚ, ᱪᱟ ᱦᱚᱧ ᱞᱚᱞᱚ ᱟᱠᱟᱫ ᱫᱚ ᱨᱟᱲᱮᱡ ᱪᱟᱵᱟᱜ ᱠᱟᱱᱟ᱾ ᱚᱦᱚ, ᱪᱟᱢ ᱞᱚᱞᱚ ᱟᱠᱟᱫ ᱵᱟ? ᱟᱫᱚ ᱮᱱᱟᱱ ᱨᱤᱧ ᱞᱚᱞᱚ ᱟᱠᱟᱫᱼᱟ, ᱟᱢ ᱫᱚ ᱵᱟᱢ ᱪᱟᱞᱟᱣ ᱦᱚᱫᱚᱜ ᱠᱟᱱᱟ᱾ ᱚᱦᱚ, ᱦᱚᱸ, ᱴᱷᱤᱠ ᱜᱮᱭᱟ, ᱪᱚᱞᱚ᱾ ᱦᱳᱭ, ᱫᱮᱞᱟ ᱞᱚᱜᱚᱱ ᱦᱤᱡᱩᱜ ᱢᱮ᱾ ᱮ ᱵᱟᱹᱵᱩ᱾ ᱦᱚᱸ ᱵᱟ᱾ ᱱᱚᱣᱟ ᱜᱟᱹᱰᱤ ᱫᱚ ᱵᱟᱝᱠᱷᱟᱱ ᱞᱟᱝ ᱟᱹᱠᱷᱨᱤᱧᱟ᱾ ᱪᱮᱫ ᱮᱢ ᱞᱟᱹᱭ ᱠᱮᱜᱼᱟ? ᱜᱟᱹᱰᱤ ᱞᱟᱝ ᱟᱹᱠᱷᱨᱤᱧᱟ᱾ ᱜᱟᱹᱰᱤ ᱞᱟᱝ ᱟᱹᱠᱷᱨᱤᱧᱟ? ᱦᱚᱸ᱾ ᱮ ᱵᱟ, ᱪᱮᱫᱟᱜ ᱜᱟᱹᱰᱤ ᱫᱚᱞᱟᱝ ᱟᱹᱠᱷᱨᱤᱧᱟ ᱞᱟᱹᱭ ᱢᱮᱥᱮ? ᱮᱭᱟ ᱵᱟᱹᱵᱩ, ᱱᱤᱛ ᱪᱮᱫ ᱞᱟᱝ ᱡᱚᱢᱟ, ᱤᱧ ᱢᱟ ᱚᱱᱟᱧ ᱪᱤᱱᱛᱟᱹᱭᱮᱜᱼᱟ᱾ ᱪᱮᱫ ᱞᱟᱝ ᱡᱚᱢᱟ? ᱟᱫᱚ ᱦᱚᱲ ᱪᱮᱫ ᱠᱚ ᱡᱚᱢᱮᱜᱼᱟ ᱞᱟᱹᱭ ᱢᱮᱥᱮ? ᱦᱚᱲ ᱢᱟ ᱚᱱᱮ ᱪᱟᱣᱞᱮ ᱠᱚ ᱡᱚᱢᱮᱜᱼᱟ ᱫᱟᱠᱟ ᱤᱥᱤᱱ ᱠᱟᱛᱮ᱾ ᱭᱟ ᱵᱟᱹᱵᱩ, ᱚᱱᱟ ᱫᱟᱠᱟ ᱤᱥᱤᱱ ᱠᱟᱛᱮ ᱪᱟᱣᱞᱮ ᱜᱮ ᱵᱟᱹᱱᱩᱜ ᱛᱟᱞᱟᱝ᱾ ᱪᱮᱫ ᱞᱟᱝ ᱡᱚᱢᱟ ᱚᱱᱟᱛᱤᱧ ᱞᱟᱹᱭᱮᱜᱼᱟ᱾ ᱚ ᱦᱚ, ᱚᱱᱟ ᱪᱟᱣᱞᱮ ᱵᱟᱹᱪᱩᱜ ᱟᱹᱱᱤᱡ? ᱵᱟᱹᱪᱩᱜ ᱟᱹᱱᱤᱡ᱾ ᱟᱫᱚ ᱤᱧ ᱢᱮᱱᱟ ᱜᱟᱹᱰᱤ ᱞᱟᱝ ᱟᱹᱠᱷᱨᱤᱧ ᱞᱮᱠᱷᱟᱱ ᱪᱟᱣᱞᱮ ᱠᱤᱪᱷᱩ ᱞᱟᱝ ᱦᱟᱛᱟᱣᱟ ᱟᱨ ᱦᱩᱲᱩ ᱠᱚᱞᱟᱝ ᱦᱟᱛᱟᱣ ᱫᱚᱦᱚ ᱠᱟᱜᱼᱟ ᱦᱩᱱᱟᱹᱝ᱾ ᱮ ᱵᱟ, ᱢᱟᱥᱮ, ᱤᱧ ᱜᱮ ᱦᱩᱛᱠᱟᱹᱢ ᱟᱢ ᱥᱩᱱᱩᱢ ᱫᱩᱞ ᱯᱩᱭᱥᱟᱹᱧ ᱠᱚᱭ ᱠᱮᱢᱟ, ᱢᱮᱱᱠᱷᱟᱱ ᱤᱧ ᱞᱟᱹᱭ ᱢᱟᱲᱟᱝ ᱨᱮ ᱟᱢ ᱢᱟ ᱟᱞᱟᱝᱟᱜ ᱫᱩᱠ ᱠᱟᱛᱷᱟ ᱜᱮᱢ ᱞᱟᱹᱭ ᱠᱮᱫ ᱡᱮ ᱪᱟᱣᱞᱮ ᱵᱟᱹᱪᱩᱜ ᱟᱹᱱᱤᱡ ᱢᱮᱱᱛᱮ ᱱᱟᱦᱟᱜ᱾ ᱭᱟ ᱵᱟᱹᱵᱩ, ᱟᱢ ᱥᱩᱱᱩᱢ ᱪᱮᱫ ᱛᱮᱢ ᱫᱩᱞᱟ ᱥᱮ ᱪᱮᱫ ᱞᱟᱝ ᱡᱚᱢᱟ, ᱟᱢ ᱱᱤᱛᱮᱢ ᱩᱭᱦᱟᱹᱨ ᱫᱟᱲᱮᱭᱟᱜ ᱠᱟᱱ ᱛᱟᱞᱟᱝᱟ? ᱱᱤᱛ ᱩᱭᱦᱟᱹᱨ ᱠᱟᱛᱷᱟ ᱫᱚ ᱵᱟᱝᱟ᱾ ᱮ ᱵᱟ, ᱧᱮᱞ ᱢᱮᱥᱮ, ᱟᱨᱮᱢ ᱞᱟᱹᱭᱮᱫ ᱫᱚ ᱱᱚᱣᱟ ᱜᱟᱹᱰᱤ ᱞᱟᱝ ᱟᱹᱠᱷᱨᱤᱧᱟ᱾ ᱡᱩᱫᱤ ᱞᱟᱝ ᱟᱹᱠᱷᱨᱤᱧ ᱠᱮᱭᱟ ᱢᱮᱱᱠᱷᱟᱱ ᱫᱩᱦᱲᱟᱹ ᱵᱤᱫᱟᱹᱞ ᱱᱟᱦᱟᱜ ᱵᱟᱞᱟᱝ ᱠᱤᱨᱤᱧ ᱨᱩᱣᱟᱹᱲ ᱫᱟᱲᱮᱭᱟᱜᱼᱟ ᱱᱟᱦᱟᱜ᱾ ᱭᱟ, ᱱᱚᱣᱟ ᱟᱨᱦᱚᱸ ᱜᱟᱹᱰᱤ ᱠᱟᱛᱷᱟᱢ ᱞᱟᱹᱭᱟ? ᱤᱧ ᱫᱚ ᱜᱟᱹᱰᱤ ᱠᱚᱫᱚ ᱟᱫᱚ ᱵᱟᱝ ᱫᱮᱡᱚᱜ ᱥᱟᱱᱟᱧ ᱠᱟᱱᱟ᱾ ᱤᱧ ᱫᱚ ᱨᱟᱹᱜᱤ ᱜᱤᱧ ᱵᱩᱡᱷᱟᱹᱣᱮᱫᱼᱟ᱾ ᱩᱱᱠᱤᱱ ᱠᱤᱱ ᱦᱮᱡ ᱞᱮᱱ ᱫᱚ, ᱩᱱᱠᱤᱱ ᱦᱚᱸ ᱢᱟᱢᱟᱴ ᱥᱟᱱᱟᱧ ᱠᱟᱱᱟ᱾ ᱩᱱᱠᱤᱱ ᱦᱮᱡ ᱠᱟᱛᱮ ᱱᱚᱣᱟ ᱯᱩᱭᱥᱟᱹ ᱞᱟᱝ ᱧᱟᱢ ᱠᱮᱭᱟ, ᱧᱟᱢ ᱠᱟᱛᱮ ᱱᱤᱛᱚᱜ ᱚᱱᱟ ᱦᱟᱥᱟ ᱡᱩᱢᱤ ᱦᱚᱸ ᱪᱟᱞᱟᱣᱮᱱ ᱛᱟᱞᱟᱝᱟ, ᱟᱨ ᱯᱩᱭᱥᱟᱹ ᱦᱚᱸᱞᱟᱝ ᱪᱟᱵᱟ ᱠᱮᱭᱟ᱾ ᱱᱤᱛᱚᱜ ᱪᱮᱫ ᱥᱩᱱᱩᱢ ᱛᱮᱞᱟᱝ ᱫᱩᱞ ᱛᱮᱞᱟᱝ ᱫᱮᱡᱚᱜᱼᱟ ᱥᱮ ᱪᱮᱫ ᱞᱟᱝ ᱡᱚᱢᱟ? ᱚᱱᱟ ᱛᱤᱱᱟᱹᱜ ᱵᱟᱹᱫᱽ ᱛᱟᱦᱮᱸ ᱠᱟᱱᱟ, ᱚᱱᱟ ᱦᱚᱸ ᱠᱮᱱᱟᱞ ᱛᱮ ᱪᱟᱵᱟᱭᱮᱱᱟ᱾ ᱮ ᱵᱟ, ᱦᱳᱭ, ᱚᱱᱟ ᱢᱟ ᱴᱷᱤᱠ ᱠᱟᱛᱷᱟ ᱜᱮᱢ ᱞᱟᱹᱭᱮᱜᱼᱟ᱾ ᱟᱫᱚ ᱪᱮᱫ ᱪᱤᱠᱟᱹ ᱦᱩᱭᱩᱜᱼᱟ ᱞᱟᱹᱭ ᱢᱮᱥᱮ ᱟᱢᱜᱮ᱾ ᱢᱟᱥᱮ, ᱤᱧ ᱦᱚᱸ ᱪᱤᱱᱛᱟᱹ ᱜᱤᱧ ᱵᱩᱡᱷᱟᱹᱣ ᱠᱮᱜᱼᱟ᱾ ᱟᱢᱟᱜ ᱠᱟᱛᱷᱟ ᱟᱸᱡᱚᱢ ᱠᱟᱛᱮ᱾ ᱟᱫᱚᱧ ᱢᱮᱱᱮᱫᱼᱟ ᱜᱟᱹᱰᱤ ᱜᱮᱞᱟᱝ ᱟᱹᱠᱷᱨᱤᱧᱟ, ᱚᱱᱟ ᱜᱮ ᱵᱮᱥ ᱵᱩᱡᱷᱟᱹᱜ ᱛᱟᱞᱟᱝ ᱫᱚ᱾ ᱜᱟᱹᱰᱤ ᱞᱟᱝ ᱟᱹᱠᱷᱨᱤᱧᱟ? ᱦᱚᱸ᱾ ᱦᱚᱸ, ᱴᱷᱤᱠ ᱜᱮᱭᱟ ᱛᱚᱵᱮ᱾ ᱟᱨ ᱱᱚᱣᱟ ᱜᱟᱹᱰᱤ ᱛᱤᱱᱟᱹᱜ ᱫᱟᱢᱟ, ᱛᱤᱱᱟᱹᱜ ᱵᱟᱝᱟ? ᱦᱚᱸ, ᱴᱷᱤᱠ ᱜᱮᱭᱟ ᱛᱚᱵᱮ, ᱡᱮᱛᱮ ᱵᱮᱢ ᱞᱟᱹᱭᱟ ᱜᱟᱹᱰᱤ ᱞᱟᱝ ᱟᱹᱠᱷᱨᱤᱧᱟ᱾ ᱪᱚᱞᱚ ᱛᱚᱵᱮ, ᱛᱮᱦᱮᱧ ᱟᱹᱠᱷᱨᱤᱧ ᱠᱟᱛᱮ ᱟᱫᱚ ᱪᱟᱣᱞᱮ ᱠᱚ ᱦᱩᱲᱩ ᱠᱚᱞᱟᱝ ᱠᱤᱨᱤᱧ ᱡᱚᱝᱟ᱾ ᱫᱮᱞᱟ᱾ ᱪᱚᱞᱚ᱾ ᱤᱥ᱾ ᱭᱟ ᱵᱟᱹᱵᱩ, ᱟᱫᱚ ᱱᱤᱛᱚᱜ ᱪᱮᱫ ᱮᱢ ᱡᱚᱢᱟ ᱧᱩᱭᱟ? ᱢᱟᱱᱮ ᱤᱱᱟᱹ ᱟᱹᱠᱷᱨᱤᱧᱮᱱ ᱛᱮ ᱡᱟᱭᱦᱳᱠ, ᱱᱤᱭᱟᱹᱛᱮ ᱡᱟᱦᱟᱸ ᱜᱮ ᱴᱤᱯᱚᱞᱟᱝ ᱧᱟᱢ ᱠᱮᱜᱼᱟ ᱵᱩᱡᱷᱟᱹᱣ᱾ ᱦᱳᱭ ᱵᱟ, ᱴᱷᱤᱠ ᱠᱟᱛᱷᱟᱢ ᱞᱟᱹᱭ ᱠᱮᱜᱼᱟ᱾ ᱟᱨ ᱵᱟᱠᱷᱟᱱ ᱢᱟᱥᱮ ᱨᱮᱸᱜᱮᱡ ᱛᱮᱜᱮ ᱞᱟᱝ ᱜᱩᱡ ᱩᱛᱟᱹᱨ ᱠᱚᱜ ᱫᱚ᱾ ᱨᱮᱸᱜᱮᱡ ᱛᱮᱞᱟᱝ ᱜᱩᱡᱩᱜᱼᱟ ᱪᱮᱛᱟ᱾ ᱦᱮᱸ᱾ ᱮ, ᱱᱩᱠᱤᱱ ᱛᱚᱨᱟᱭᱟ᱾ ᱮᱭ, ᱛᱤᱸᱜᱩ ᱞᱮᱱ ᱢᱮ, ᱛᱤᱸᱜᱩ ᱞᱮᱱ ᱢᱮ, ᱛᱤᱸᱜᱩ ᱞᱮᱱ ᱢᱮ, ᱛᱤᱸᱜᱩ ᱞᱮᱱ ᱢᱮ, ᱛᱤᱸᱜᱩ ᱞᱮᱱ ᱢᱮ᱾ ᱪᱮᱫ ᱮ ᱵᱟᱹᱵᱩ? ᱦᱮᱸ? ᱮ ᱵᱟ, ᱱᱟᱰᱮ ᱦᱤᱡᱩᱜ ᱢᱮ, ᱱᱩᱠᱤᱱ ᱛᱚᱨᱟ᱾ ᱱᱩᱠᱤᱱ ᱥᱟᱞᱟ᱾ ᱱᱩᱜᱼᱩ ᱱᱩᱠᱤᱱ ᱠᱷᱟᱹᱛᱤᱨ ᱜᱮ ᱥᱟᱞᱟ ᱟᱞᱟᱝ ᱦᱟᱥᱟ ᱦᱚᱸ ᱪᱟᱵᱟᱭᱮᱱᱟ, ᱥᱮ ᱯᱩᱭᱥᱟᱹ ᱦᱚᱸ ᱪᱟᱞᱟᱣᱮᱱᱟ᱾ ᱦᱳᱭ, ᱯᱟᱨᱟ᱾ ᱥᱮ ᱡᱮᱦᱮᱛᱩ ᱟᱯᱮ ᱟᱹᱛᱩ ᱥᱟᱞᱟᱜ ᱫᱚ ᱱᱤᱛᱚᱜ ᱫᱚ ᱟᱹᱞᱤᱧᱟᱜ ᱫᱚ ᱥᱚᱢᱯᱚᱨᱠᱚ ᱫᱚ ᱵᱟᱹᱪᱩᱜᱼᱟ᱾ ᱟᱹᱞᱤᱧ ᱫᱚ ᱥᱤᱸᱫᱩᱨ ᱡᱚᱲᱟ ᱯᱚᱨᱮ ᱞᱤᱧ ᱪᱟᱞᱟᱜ ᱞᱟᱹᱜᱤᱫ᱾ ᱥᱤᱸᱫᱩᱨ ᱡᱚᱲᱟ ᱵᱤᱱ ᱪᱟᱞᱟᱣᱮᱱᱟ ᱟᱨ ᱵᱟᱝ ᱦᱮᱸ ᱥᱮ ᱵᱚᱭᱦᱟ? ᱪᱟᱞᱟᱣᱮᱱᱟ, ᱚᱱᱟ ᱫᱚ ᱵᱟᱝ ᱦᱩᱭᱩᱜᱼᱟ᱾ ᱦᱳᱭ᱾ ᱟᱹᱵᱤᱱ ᱠᱷᱟᱹᱛᱤᱨ ᱛᱮ ᱢᱟᱱᱮ ᱟᱞᱮ ᱯᱩᱭᱥᱟᱹ ᱯᱚᱛᱨᱚ ᱡᱷᱚᱛᱚ ᱟᱞᱮᱭᱟᱜ ᱠᱷᱚᱨᱪᱟ ᱪᱟᱵᱟᱭᱮᱱᱟ, ᱱᱟᱛᱮ ᱦᱟᱥᱟ ᱠᱚᱦᱚᱸ ᱪᱟᱞᱟᱣᱮᱱ ᱛᱟᱞᱮᱭᱟ᱾ ᱟᱹᱵᱤᱱ ᱡᱩᱫᱤ ᱢᱟᱥᱮ ᱩᱱ ᱡᱚᱠᱷᱟᱡ ᱪᱮᱫ ᱵᱤᱱ ᱞᱟᱹᱭ ᱠᱮᱭᱟ? ᱱᱚᱜᱼᱚᱭ ᱦᱟᱥᱟ ᱛᱮ ᱦᱟᱥᱟ ᱮᱢᱚᱜ ᱯᱮ, ᱱᱚᱜᱼᱚᱭ ᱱᱤᱱᱟᱹᱜ ᱯᱩᱭᱥᱟᱹ ᱯᱮ ᱦᱳᱭ ᱤᱫᱤᱭᱟ᱾ ᱡᱮ, ᱟᱯᱮ ᱯᱮ ᱫᱚᱥᱠᱚᱛ ᱞᱮᱜᱼᱟ ᱥᱮ ᱵᱟᱝ ᱟᱹᱞᱤᱧᱟᱜ ᱚᱱᱟ ᱤᱭᱟᱹ ᱨᱮ? ᱦᱳᱭ, ᱫᱚᱥᱠᱚᱛ ᱞᱮᱜᱼᱟ ᱞᱮ᱾ ᱫᱚᱥᱠᱚᱛ ᱠᱮᱜᱼᱟ ᱞᱮ, ᱫᱚᱥᱠᱚᱛ ᱠᱮᱜᱼᱟ ᱞᱮ ᱢᱮᱱᱛᱮ᱾ ᱦᱳᱭ ᱡᱮ, ᱟᱯᱮ ᱯᱮ ᱫᱚᱥᱠᱚᱛ ᱠᱮᱜᱼᱟ ᱢᱟᱱᱮ ᱟᱞᱮ ᱫᱚ ᱱᱚᱣᱟ ᱡᱟᱭᱜᱟ ᱥᱚᱨᱠᱟᱨ ᱞᱮ ᱮᱢᱟᱭ ᱠᱟᱱᱟ᱾ ᱮᱢᱟ ᱫᱮ ᱞᱮ ᱨᱮᱦᱚᱸ ᱞᱮ ᱡᱟᱦᱟᱸ ᱞᱮ ᱫᱚ, ᱢᱟᱥᱮ ᱵᱟᱹᱵᱩ, ᱱᱤᱛᱚᱜ ᱡᱟᱦᱟᱸ ᱯᱚᱨᱤᱥᱛᱷᱤᱛᱤ ᱨᱮᱞᱮ ᱯᱟᱲᱟᱣ ᱟᱠᱟᱱᱟ, ᱟᱞᱮ ᱫᱚ ᱚᱱᱟ ᱥᱚᱢᱟᱱ ᱨᱩᱣᱟᱹᱲ ᱠᱟᱜ ᱛᱟᱞᱮ ᱢᱮ ᱟᱞᱮᱭᱟᱜ ᱵᱟᱹᱫᱽ ᱫᱚ᱾ ᱟᱞᱮᱭᱟᱜ ᱵᱟᱹᱫᱽ ᱥᱚᱢᱟᱱ ᱚᱱᱟ ᱫᱚ ᱵᱟᱝ, ᱢᱤᱫ ᱫᱷᱟᱣ ᱯᱨᱚᱡᱮᱠᱴ ᱵᱮᱱᱟᱣ ᱠᱟᱱᱟ ᱢᱟᱱᱮ ᱚᱱᱟ ᱫᱚ ᱵᱟᱝ ᱦᱩᱭᱩᱜᱼᱟ᱾ ᱯᱩᱭᱥᱟᱹ ᱵᱟᱯᱮ ᱧᱟᱢ ᱞᱮᱠᱷᱟᱡ ᱫᱚ᱾ ᱚᱱᱟ ᱵᱟᱝ, ᱚᱱᱟ ᱵᱟᱝ ᱦᱩᱭᱩᱜᱼᱟ᱾ ᱡᱩᱫᱤ ᱵᱟᱯᱮ ᱥᱚᱢᱟᱱ ᱨᱩᱣᱟᱹᱲᱟ, ᱮᱱᱠᱷᱟᱱ ᱢᱟᱨ ᱯᱮᱭᱟᱞᱮ ᱥᱚᱲᱟ᱾ ᱦᱚᱸ᱾ ᱱᱤᱦᱟᱹᱛᱤ, ᱟᱨ ᱵᱟᱝᱠᱷᱟᱱ ᱱᱚᱣᱟ ᱜᱟᱹᱰᱤ ᱦᱚᱸ ᱱᱚᱰᱮ ᱵᱟᱹᱜᱤ ᱦᱚᱴᱚ ᱠᱟᱜ ᱵᱤᱱ᱾ ᱟᱹᱞᱤᱧ ᱢᱮᱱ ᱠᱟᱛᱮ ᱪᱮᱫ ᱦᱚᱸ ᱵᱟᱝ ᱦᱩᱭᱩᱜᱼᱟ, ᱢᱟᱨᱟᱝ ᱚᱯᱷᱤᱥᱟᱨ ᱢᱮᱱᱟᱜ ᱠᱚᱣᱟ ᱥᱮ? ᱢᱟᱨᱟᱝ ᱚᱱᱟ ᱫᱚ ᱵᱟᱝ ᱦᱩᱭ ᱫᱟᱲᱮᱭᱟᱜᱼᱟ᱾ ᱟᱹᱵᱤᱱ ᱯᱩᱭᱥᱟᱹ ᱮᱢᱟ ᱯᱮ᱾ ᱯᱩᱭᱥᱟᱹ ᱮᱢᱟ ᱟᱹᱵᱤᱱ ᱥᱮ ᱵᱟᱝᱟ? ᱦᱟᱥᱟ ᱯᱮ ᱮᱢᱟ ᱞᱮ᱾ ᱵᱟᱝᱠᱷᱟᱱ ᱢᱟᱨ ᱯᱮᱭᱟ ᱥᱚᱲᱟ᱾ ᱞᱚᱜᱚᱱ ᱞᱟᱹᱭ ᱯᱮ ᱟᱯᱮ᱾ ᱟᱯᱮ ᱩᱱ ᱡᱚᱠᱷᱟᱡ ᱪᱮᱫ ᱯᱮ ᱞᱟᱹᱭ ᱠᱮᱫᱟ? ᱪᱮᱫ ᱯᱮ ᱞᱟᱹᱭ ᱠᱮᱫᱟ? ᱱᱚᱣᱟ ᱱᱤᱱᱟᱹᱜ ᱯᱩᱭᱥᱟᱹ ᱞᱮ ᱮᱢᱟ ᱯᱮ ᱠᱟᱱᱟ ᱦᱟᱥᱟ ᱤᱭᱟᱹ᱾ ᱢᱟᱥᱮ ᱚᱱᱟ ᱯᱩᱭᱥᱟᱹ ᱱᱤᱛᱚᱜ ᱟᱨ ᱛᱤᱨᱮᱞᱮ ᱠᱷᱚᱨᱪᱟ ᱪᱟᱵᱟ ᱠᱮᱭᱟ ᱵᱟᱞᱮ ᱴᱷᱤᱠᱟᱹ ᱟᱞᱮ᱾ ᱟᱫᱚ ᱯᱩᱭᱥᱟᱹ ᱢᱟ ᱛᱤᱱᱟᱹᱝ ᱡᱟᱭᱜᱟ ᱤᱱᱟᱹ ᱨᱮᱱᱟᱜ ᱯᱩᱭᱥᱟᱹ ᱢᱟ ᱯᱮ ᱦᱟᱛᱟᱣ ᱦᱩᱭ ᱞᱮᱫ ᱫᱚ᱾ ᱦᱟᱛᱟᱣ ᱦᱩᱭ ᱞᱮᱱᱟ, ᱦᱟᱛᱟᱣ ᱠᱮᱜᱼᱟ ᱞᱮ ᱢᱮᱱᱛᱮ ᱱᱤᱛᱚᱜ ᱞᱮ ᱞᱟᱹᱭᱮᱜᱼᱟ, ᱚᱱᱟ ᱡᱟᱭᱜᱟ ᱮᱢ ᱨᱩᱣᱟᱹᱲ᱾ ᱚᱱᱟ ᱡᱟᱭᱜᱟ ᱮᱢ ᱡᱟᱭᱜᱟ ᱫᱚ ᱱᱤᱛᱚᱜ ᱫᱚ ᱚᱱᱟ ᱨᱮᱱᱟᱜ ᱫᱚ ᱞᱟ ᱦᱩᱭ ᱠᱟᱱᱟ, ᱚᱱᱟ ᱠᱨᱳᱲ ᱠᱨᱳᱲ ᱴᱟᱠᱟ ᱯᱷᱟᱥᱟᱣ ᱠᱟᱱᱟ, ᱱᱤᱛᱚᱜ ᱚᱱᱟ ᱪᱮᱫ ᱞᱮᱠᱟ ᱨᱮ ᱦᱩᱭᱩᱜ ᱛᱟᱯᱮᱭᱟ? ᱟᱞᱮ ᱫᱚ ᱚᱱᱟ ᱫᱚ ᱵᱟᱞᱮ ᱵᱩᱡᱷᱟᱹᱣᱟ, ᱟᱞᱮ ᱫᱚ ᱚᱱᱟ ᱵᱟᱞᱮ ᱵᱩᱡᱷᱟᱹᱣᱟ᱾ ᱟᱞᱮ ᱯᱩᱭᱥᱟᱹ ᱵᱤᱱ ᱮᱢᱟ ᱞᱮᱭᱟ ᱥᱮ ᱴᱟᱠᱟ ᱵᱤᱱ ᱮᱢᱟ ᱞᱮᱭᱟ ᱥᱮ ᱦᱟᱥᱟ ᱵᱤᱱ ᱮᱢᱟ ᱞᱮᱭᱟ ᱥᱮ? ᱵᱟᱝᱟ, ᱴᱟᱠᱟ ᱠᱚᱫᱚ ᱫᱚᱨᱠᱟᱨ ᱵᱟᱝᱟ, ᱟᱵᱚ ᱫᱚ ᱦᱟᱥᱟ ᱜᱮ ᱫᱚᱨᱠᱟᱨ᱾ ᱤᱧᱡᱤᱱᱤᱭᱟᱨ ᱜᱚᱢᱠᱮ᱾ ᱦᱳᱭ, ᱫᱮ᱾ ᱦᱚᱸ, ᱦᱚᱸ, ᱞᱟᱹᱭ ᱵᱤᱱ᱾ ᱪᱮᱫ ᱯᱮ ᱨᱮᱜᱮᱲ ᱪᱮᱜᱮᱲᱚᱜ ᱠᱟᱱᱟ? ᱱᱩᱠᱩ ᱜᱚᱢᱠᱮ ᱡᱮ ᱱᱟᱦᱟᱜ ᱚᱱᱮ ᱡᱮ ᱤᱭᱟᱹ ᱟᱵᱚ ᱠᱮᱱᱟᱞ ᱚᱠᱟ ᱡᱮ ᱱᱩᱠᱩᱣᱟᱜ ᱵᱟᱝ ᱯᱟᱲᱟᱣ ᱞᱮᱱᱟ? ᱦᱳᱭ, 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 ᱟᱞᱮᱭᱟᱜ ᱦᱚᱸᱛᱚ ᱯᱟᱲᱟᱣ ᱞᱮᱱᱟ᱾ ᱦᱳᱭ, ᱟᱹᱵᱤᱱ ᱦᱚᱸ, ᱟᱹᱵᱤᱱ ᱦᱚᱸ, ᱦᱳᱭ᱾ ᱱᱚᱜᱼᱚᱭ ᱡᱮ ᱟᱯᱮ ᱛᱤᱱᱟᱹᱜ ᱴᱟᱠᱟ ᱵᱟᱯᱮ ᱧᱟᱢ ᱞᱮᱜᱼᱟ, ᱛᱤᱱᱟᱹᱜ ᱱᱟᱦᱟᱜ ᱡᱟᱭᱜᱟ ᱯᱟᱲᱟᱣ ᱞᱮᱱ ᱛᱟᱯᱮᱭᱟ, ᱦᱳᱭ, ᱚᱱᱟ ᱢᱟ ᱡᱚᱛᱚ ᱦᱚᱲ ᱠᱚ ᱦᱟᱹᱴᱤᱧ ᱠᱚ ᱯᱟᱲᱟᱣ ᱟᱠᱟᱫᱼᱟ᱾ ᱟᱫᱚ ᱚᱛᱮ ᱱᱩᱠᱩ ᱪᱮᱫ ᱠᱚ ᱠᱚᱢᱯᱞᱮᱱ ᱮᱫᱼᱟ ᱪᱮᱫᱟᱜ ᱚᱱᱟ ᱠᱷᱟᱱᱟ ᱵᱷᱟᱛᱟ ᱨᱩᱣᱟᱹᱲ ᱮᱫᱟ? ᱦᱳᱭ, ᱠᱟᱛᱷᱟ ᱪᱮᱫ ᱪᱤᱠᱟᱹᱭᱮᱱᱟ ᱢᱟᱥᱮ? ᱱᱩᱠᱩ ᱛᱤᱱᱟᱹᱜ ᱯᱩᱭᱥᱟᱹ ᱠᱚ ᱮᱢ ᱞᱮᱫ ᱛᱟᱦᱮᱸᱫ ᱫᱚ, ᱚᱱᱟ ᱢᱟ ᱡᱷᱚᱛᱚ ᱱᱤᱛᱚᱜ ᱢᱟ ᱠᱷᱚᱨᱪᱚ ᱪᱟᱵᱟ ᱠᱮᱜᱼᱟ ᱞᱮ᱾ ᱟᱫᱚ ᱞᱮ ᱞᱟᱹᱭᱮᱫᱼᱟ ᱡᱮ ᱚᱱᱟ ᱦᱟᱥᱟ ᱫᱚ ᱵᱟᱞᱮ ᱮᱢᱚᱜᱼᱟ, ᱟᱞᱮ ᱨᱩᱣᱟᱹᱲ, ᱟᱞᱮ ᱫᱚ ᱨᱩᱣᱟᱹᱲ᱾ ᱟᱞᱮ ᱫᱚ ᱱᱤᱛᱚᱜ ᱡᱮ ᱩᱱᱟᱹᱜ ᱯᱷᱩᱴ ᱞᱮ ᱞᱟ ᱦᱩᱭ ᱟᱠᱟᱫ, ᱚᱱᱟ ᱫᱚ ᱟᱞᱮ ᱪᱤᱠᱟᱹᱭᱟᱞᱮ ᱱᱤᱛᱚᱜ ᱫᱚ? ᱮ ᱦᱚᱯᱚᱱ ᱵᱟ, ᱟᱨ ᱩᱱᱤ ᱪᱟᱯᱲᱟ ᱫᱟ᱾ ᱦᱮᱸ᱾ ᱤᱭᱟᱹ, ᱱᱤᱛᱚᱜ ᱫᱚ ᱚᱱᱟ ᱫᱚ ᱵᱟᱠᱚ ᱮᱢ ᱨᱩᱣᱟᱹᱲ ᱫᱟᱲᱮᱭᱟᱜᱼᱟ, ᱚᱱᱟ ᱫᱚ ᱜᱚᱵᱷᱢᱮᱱᱴ ᱵᱚᱱ ᱮᱢ ᱦᱩᱭ ᱠᱟᱣᱫᱟ ᱛᱚ᱾ ᱟᱞᱮ ᱦᱚᱸ ᱚᱸᱰᱮ ᱯᱩᱨᱟᱹ ᱠᱟᱨᱳᱲ ᱠᱟᱨᱳᱲ ᱴᱟᱠᱟ ᱠᱚ ᱯᱷᱟᱥᱟᱣ ᱦᱩᱭ ᱠᱟᱱᱟ᱾ ᱟᱞᱮ ᱫᱚ ᱚᱱᱟ ᱫᱚ ᱵᱟᱞᱮ ᱵᱩᱡᱷᱟᱹᱣᱟ, ᱟᱯᱮ ᱠᱟᱨᱳᱲ ᱴᱟᱠᱟ ᱯᱮ ᱯᱷᱟᱥᱟᱣ ᱠᱮᱜᱼᱟ ᱟᱨ ᱯᱮ ᱡᱟᱦᱟᱸ ᱠᱮᱜᱼᱟ, ᱟᱞᱮ ᱫᱚ ᱚᱱᱟ ᱟᱞᱮ ᱪᱮᱫ ᱞᱮ ᱡᱚᱢᱟ? ᱟᱫᱚ ᱟᱹᱞᱤᱧ ᱢᱮᱱ ᱠᱟᱛᱮ ᱪᱮᱫ ᱦᱩᱭᱩᱜᱼᱟ? ᱥᱮᱬᱟ ᱚᱯᱷᱤᱥᱟᱨ ᱢᱮᱱᱟᱜ ᱠᱚᱣᱟ ᱥᱮ, ᱟᱹᱞᱤᱧ ᱫᱚ ᱠᱷᱟᱹᱞᱤ ᱠᱟᱜᱚᱡᱽ ᱯᱚᱛᱨᱚ ᱠᱟᱛᱷᱟ᱾ ᱚᱲᱟᱜ ᱚᱲᱟᱜ ᱦᱮᱡ ᱠᱟᱛᱮ ᱩᱱ ᱡᱚᱦᱚᱜ ᱠᱚ ᱥᱤᱜᱽᱱᱮᱪᱟᱨ ᱦᱚᱪᱚᱭᱮᱫ ᱵᱚᱱ ᱛᱟᱦᱮᱸᱫ, ᱩᱱ ᱡᱚᱦᱚᱜ ᱨᱮᱜᱮ ᱵᱟᱹᱵᱤᱱ ᱢᱟᱱᱟ ᱞᱮᱜᱼᱟ᱾ ᱩᱱ ᱡᱚᱦᱚᱜ ᱨᱮᱵᱤᱱ ᱢᱟᱱᱟ ᱞᱮᱠᱷᱟᱱ ᱦᱩᱱᱟᱹᱝ ᱜᱟᱱ ᱠᱚᱜᱼᱟ, ᱱᱤᱛᱚᱜ ᱫᱚ ᱚᱱᱟ ᱫᱚ ᱵᱟᱭ ᱜᱟᱱᱚᱜᱼᱟ᱾ ᱚᱱᱟ ᱠᱟᱜᱚᱡᱽ ᱢᱤᱫ ᱫᱷᱟᱣ ᱵᱤᱱ ᱯᱟᱲᱦᱟᱣ ᱞᱮᱜᱼᱟ, ᱪᱮᱫ ᱚᱞ ᱟᱠᱟᱱᱟ ᱚᱱᱟ ᱠᱟᱜᱚᱡᱽ ᱨᱮ? ᱚᱱᱟ ᱠᱟᱜᱚᱡᱽ ᱨᱮ ᱚᱞ ᱞᱮᱱᱟ ᱯᱟᱨᱮ, ᱤᱧ ᱫᱚ ᱤᱧᱟᱹᱜ ᱛᱤᱱᱟᱹᱝ ᱡᱟᱭᱜᱟ, ᱱᱚᱜᱼᱚᱭ ᱱᱤᱱᱟᱹᱝ ᱡᱟᱭᱜᱟ, ᱱᱤᱱᱟᱹᱝ ᱯᱩᱭᱥᱟᱹᱧ ᱦᱟᱛᱟᱣᱮᱜᱼᱟ ᱟᱨ ᱱᱚᱣᱟᱧ ᱫᱚᱥᱠᱚᱛᱮᱜᱼᱟ ᱡᱮ ᱵᱟᱝ, ᱤᱧᱟᱹᱜ ᱡᱟᱭᱜᱟ ᱫᱚ ᱥᱚᱨᱠᱟᱨᱤᱧ ᱮᱢᱟ ᱫᱮᱭᱟ, ᱥᱚᱨᱠᱟᱨ ᱱᱟᱦᱟᱜ ᱪᱮᱫ ᱠᱟᱹᱢᱤ ᱨᱮᱪᱚᱭ ᱞᱟᱜᱟᱣᱮᱜᱼᱟ᱾ ᱚᱱᱟ ᱫᱚ ᱚᱸᱰᱮ ᱚᱞ ᱞᱮᱱᱟ᱾ ᱟᱫᱚ ᱚᱱᱟ ᱨᱮᱵᱤᱱ ᱫᱚᱥᱠᱚᱛ ᱦᱩᱭ ᱠᱟᱱ, ᱱᱤᱛᱚᱜ ᱚᱱᱟ ᱢᱮᱱ ᱠᱟᱛᱮ ᱪᱮᱫ ᱡᱟᱹᱨᱩᱲ ᱵᱟᱹᱪᱩᱜᱼᱟ᱾ ᱦᱳᱭ, ᱱᱤᱛᱚᱜ ᱡᱟᱹᱛᱤ ᱠᱳᱨᱴ ᱠᱚᱪᱟᱹᱨᱤ ᱵᱤᱱ ᱫᱟᱹᱲ ᱠᱮᱫ, ᱯᱩᱞᱤᱥ ᱛᱷᱟᱱᱟ ᱵᱤᱱ ᱫᱟᱹᱲ ᱠᱮᱫ, ᱚᱱᱟ ᱪᱮᱫ ᱵᱟᱵᱤᱱ ᱪᱤᱠᱟᱹ ᱫᱟᱲᱮᱭᱟᱜᱼᱟ᱾ ᱵᱟᱞᱮ ᱪᱤᱠᱟᱹ ᱫᱟᱲᱮᱭᱟᱜᱼᱟ᱾ ᱢᱟᱥᱮ, ᱚᱱᱟ ᱛᱤᱱᱟᱹᱜ ᱯᱩᱭᱥᱟᱹ ᱯᱮ ᱮᱢᱟ ᱞᱮ ᱛᱟᱦᱮᱸᱫ, ᱚᱱᱟ ᱠᱷᱚᱨᱪᱚ ᱪᱟᱵᱟ ᱠᱮᱜᱼᱟ ᱞᱮ, ᱟᱫᱚ ᱚᱱᱟ ᱪᱮᱫ ᱞᱮ ᱡᱚᱢᱟ? ᱠᱷᱚᱨᱪᱚ ᱪᱟᱵᱟ ᱠᱮᱜᱼᱟ᱾ ᱪᱮᱫ ᱞᱮ ᱡᱚᱢᱟ ᱱᱤᱛᱚᱜ ᱟᱞᱮ? ᱦᱮᱸ? ᱦᱳᱭ ᱡᱮ᱾ ᱦᱟᱥᱟ ᱢᱟᱞᱮ ᱮᱢ ᱠᱮᱜᱼᱟ ᱯᱮ᱾ ᱦᱳᱭ ᱡᱮ, ᱚᱱᱮ ᱡᱮ ᱛᱤᱱᱟᱹᱝ ᱦᱟᱥᱟ ᱵᱤᱱ ᱮᱢ ᱞᱮᱭᱟ, ᱚᱱᱟ ᱵᱟᱵᱚᱫ ᱛᱮ ᱥᱚᱨᱠᱟᱨ ᱢᱟ ᱯᱩᱭᱥᱟᱹ ᱮᱢᱟᱜ ᱵᱤᱱ ᱜᱮ ᱛᱟᱦᱮᱸᱫ ᱫᱚ᱾ ᱯᱩᱭᱥᱟᱹ ᱮᱢ ᱫᱚ ᱮᱢ ᱞᱮᱭᱟ, ᱢᱮᱱᱠᱷᱟᱱ ᱛᱤᱨᱮᱞᱮ ᱠᱷᱚᱨᱪᱚ ᱪᱟᱵᱟ ᱠᱮᱜᱼᱟ, ᱚᱱᱟ ᱟᱫᱚ ᱵᱟᱞᱮ ᱴᱷᱤᱠᱟᱹ ᱫᱟᱲᱮᱭᱟᱜᱼᱟ᱾ ᱚᱱᱟ ᱛᱤᱨᱮᱯᱮ ᱠᱷᱚᱨᱪᱚᱭᱟ, ᱚᱱᱟ ᱫᱚ ᱟᱯᱮ ᱯᱮ ᱵᱟᱲᱟᱭᱟ᱾ ᱚᱱᱟ ᱫᱚ ᱴᱩᱱᱟᱹ ᱵᱟᱹᱵᱩ ᱟᱨ ᱪᱟᱯᱲᱟ ᱫᱟ᱾ ᱦᱮᱸ, ᱵᱟᱹᱵᱩ᱾ ᱟᱵᱚ ᱡᱟᱦᱟᱸ ᱛᱤᱱᱟᱹᱜ ᱯᱩᱭᱥᱟᱹ ᱵᱚᱱ ᱧᱟᱢ ᱞᱮᱫ ᱛᱟᱦᱮᱸᱫ ᱫᱚ, ᱢᱟᱱᱮ ᱢᱤᱫᱴᱟᱝ ᱠᱮᱱᱟᱞ ᱛᱤᱱᱟᱹᱜ ᱢᱟᱨᱟᱝ ᱡᱟᱭᱜᱟ ᱵᱚᱱ ᱮᱢ ᱟᱠᱟᱫ ᱛᱟᱦᱮᱸᱫ, ᱚᱱᱟ ᱨᱮᱱᱟᱜ ᱯᱩᱱ ᱜᱩᱬ ᱯᱩᱭᱥᱟᱹ ᱢᱟᱠᱚ ᱮᱢ ᱠᱟᱜ ᱵᱚᱱᱟ᱾ ᱢᱟᱱᱮ ᱟᱵᱚ ᱫᱚ ᱤᱱᱟᱹᱜ ᱡᱟᱭᱜᱟ ᱛᱤᱱᱟᱹᱜ ᱵᱚᱱ ᱮᱢ ᱟᱠᱟᱫ ᱫᱚ, ᱚᱱᱠᱟᱱ ᱡᱟᱭᱜᱟ ᱡᱩᱫᱤ ᱯᱩᱱᱭᱟᱹ ᱜᱟᱱ ᱵᱚᱱ ᱠᱤᱨᱤᱧ ᱠᱮᱭᱟ ᱦᱩᱱᱟᱹᱝ᱾ ᱟᱫᱚ ᱚᱱᱟ ᱵᱚᱫᱚᱞ ᱛᱮ ᱟᱯᱮ ᱯᱩᱭᱥᱟᱹ ᱛᱮ ᱵᱟᱯᱮ ᱠᱤᱨᱤᱧ ᱨᱩᱣᱟᱹᱲ ᱫᱟᱲᱮ ᱟᱠᱟᱫᱼᱟ, ᱢᱟᱱᱮ ᱫᱚ ᱦᱟᱸᱜ ᱟᱫᱚ ᱚᱱᱟ ᱫᱚ ᱟᱯᱮᱭᱟᱜ ᱵᱷᱩᱞ ᱜᱮ, ᱯᱩᱭᱥᱟᱹ ᱠᱤᱵᱟ ᱟᱨ ᱡᱟᱦᱟᱱᱟᱜ ᱠᱟᱹᱢᱤ ᱨᱮᱯᱮ ᱞᱟᱜᱟᱣ ᱠᱮᱭᱟ, ᱟᱫᱚ ᱚᱱᱟ ᱫᱚ ᱟᱯᱮ ᱯᱮ ᱵᱟᱲᱟᱭᱟ ᱪᱮᱫ ᱞᱮᱠᱟ ᱨᱮᱯᱮ ᱠᱷᱚᱨᱪᱚ ᱟᱠᱟᱫ, ᱟᱯᱮ ᱯᱮ ᱵᱟᱲᱟᱭᱟ᱾ ᱧᱮᱞ ᱢᱮ ᱪᱟᱯᱲᱟ ᱫᱟ, ᱤᱧ ᱢᱟ ᱡᱷᱚᱛᱚ ᱠᱷᱚᱱᱟᱜ ᱠᱚᱢ ᱡᱟᱭᱜᱟᱭ ᱦᱟᱛᱟᱣ ᱟᱠᱟᱫ ᱛᱤᱧ ᱛᱟᱦᱮᱸᱫ, ᱛᱤᱱᱟᱹᱜ ᱢᱟᱥᱮ 25 ᱰᱤᱥᱤᱢᱤᱞ ᱜᱮ᱾ ᱟᱪᱪᱷᱟ, ᱟᱪᱪᱷᱟ᱾ ᱤᱱᱟᱹ ᱯᱩᱭᱥᱟᱹ ᱠᱷᱚᱱ ᱜᱮ ᱤᱧ ᱱᱤᱛᱚᱜ ᱢᱟᱱᱮ ᱚᱲᱟᱜ ᱫᱩᱣᱟᱹᱨ ᱠᱚᱧ ᱠᱮᱴᱮᱡ ᱠᱮᱜᱼᱟ᱾ ᱦᱮᱸ᱾ ᱟᱨ ᱟᱯᱮ ᱢᱟ ᱱᱚᱜᱼᱚ ᱱᱚᱝᱠᱟ ᱟᱫᱚ᱾ ᱟᱫᱚ ᱧᱮᱞ ᱯᱮ, ᱟᱯᱮᱭᱟᱜ ᱦᱚᱸ ᱡᱟᱭᱜᱟ ᱯᱟᱲᱟᱣ ᱠᱟᱜ, ᱟᱹᱵᱤᱱ ᱢᱟ ᱰᱷᱮᱨ ᱰᱷᱮᱨ, ᱟᱹᱵᱤᱱ ᱢᱟ 95 ᱰᱤᱥᱤᱢᱤᱞ, ᱟᱹᱵᱤᱱ ᱢᱟ ᱛᱤᱱᱟᱹᱝ ᱥᱟᱰᱮ ᱠᱟᱱᱟ 65᱾ ᱟᱫᱚ ᱧᱮᱞ ᱵᱤᱱ, ᱱᱩᱭ ᱠᱷᱚᱱ ᱢᱟ ᱟᱯᱮᱭᱟᱜ ᱢᱟ ᱟᱹᱰᱤ ᱰᱷᱮᱨ ᱜᱮ ᱛᱟᱦᱮᱱ, ᱞᱟᱹᱭ ᱞᱮᱠᱷᱟᱱ ᱫᱚ ᱦᱩᱱᱟᱹᱝ ᱵᱤᱨᱟᱴ ᱰᱟᱹᱦᱤ ᱵᱤᱱ ᱠᱤᱨᱤᱧ ᱠᱮᱭᱟ, ᱩᱞ ᱵᱟᱜᱟᱱ ᱛᱟᱹᱱᱤᱡ ᱯᱮ ᱠᱚᱨᱟᱣ ᱠᱮᱭᱟ, ᱠᱤᱵᱟ ᱡᱟᱦᱟᱱᱟᱜ ᱢᱤᱫᱴᱟᱝ ᱤᱭᱟᱹ ᱥᱤᱢ ᱯᱷᱟᱨᱟᱢ ᱛᱟᱹᱱᱤᱡ ᱯᱮ ᱵᱮᱱᱟᱣ ᱫᱟᱲᱮᱭᱟᱜ ᱠᱮᱭᱟ᱾ ᱤᱧ ᱦᱚᱸ 1,32,000 ᱴᱟᱠᱟ ᱪᱟᱵᱟᱭᱮᱱ ᱛᱟᱹᱞᱤᱧᱟ᱾ ᱟᱫᱚ 1,32,000 ᱡᱩᱫᱤ ᱟᱹᱵᱤᱱ ᱢᱤᱫ ᱰᱚᱸᱰᱮᱠ ᱨᱮᱵᱤᱱ ᱠᱷᱚᱨᱪᱟ ᱪᱟᱵᱟᱭᱟ, ᱛᱚᱵᱮ ᱚᱱᱟ ᱫᱚ ᱥᱚᱨᱠᱟᱨ ᱫᱚ ᱚᱠᱟᱨᱮ ᱫᱟᱭᱤᱜᱼᱟ? ᱥᱚᱨᱠᱟᱨ ᱫᱚ ᱚᱱᱟ ᱫᱚ ᱵᱟᱭ ᱫᱟᱭᱤᱛᱛᱚᱜᱼᱟ᱾ ᱟᱯᱮ ᱢᱟ ᱢᱟᱨᱟᱝ ᱢᱟ ᱟᱸᱡᱚᱢ ᱯᱮ, ᱵᱟᱹᱵᱩ ᱠᱚ, ᱟᱸᱡᱚᱢ ᱯᱮ, ᱟᱯᱮ ᱢᱟ ᱛᱤᱱᱟᱹᱜ ᱯᱩᱭᱥᱟᱹ ᱯᱮ ᱧᱟᱢ ᱞᱮᱜᱼᱟ, ᱚᱱᱟ ᱢᱟ ᱟᱹᱛᱷᱟᱹᱲᱤ ᱛᱮᱜᱮ ᱯᱮ ᱠᱷᱚᱨᱪᱟ ᱪᱟᱵᱟ ᱟᱠᱟᱜᱼᱟ᱾ ᱟᱫᱚ ᱟᱹᱛᱷᱟᱹᱲᱤ ᱛᱮ ᱠᱷᱚᱨᱪᱟ ᱪᱟᱵᱟᱭᱟᱯᱮ ᱢᱮᱱᱛᱮ ᱡᱮ ᱱᱟᱦᱟᱜ ᱥᱚᱨᱠᱟᱨ ᱡᱟᱦᱟᱱᱟᱜ ᱫᱩᱥᱨᱟᱹ ᱠᱚᱭ ᱞᱮᱠᱷᱟᱱ ᱯᱮ ᱚᱱᱟ ᱨᱩᱣᱟᱹᱲ ᱟᱯᱮ, ᱚᱱᱟ ᱫᱚ ᱛᱤᱥ ᱦᱚᱸ ᱵᱟᱝ ᱦᱩᱭᱩᱜᱼᱟ᱾ ᱟᱫᱚ ᱚᱱᱟᱛᱤᱧ ᱢᱮᱱᱮᱫ ᱛᱟᱦᱮᱱ, ᱧᱮᱞ ᱢᱮ, ᱟᱯᱮ ᱠᱷᱚᱱ ᱢᱟ ᱠᱚᱢ ᱜᱮ ᱱᱩᱭ ᱜᱚᱢᱠᱮ ᱦᱟᱛᱟᱣ ᱞᱮᱜᱼᱟ, ᱢᱮᱱᱠᱷᱟᱱ ᱱᱩᱭ ᱵᱮᱥ ᱧᱚᱜ, ᱧᱮᱞ ᱢᱮ, ᱵᱮᱥ ᱧᱚᱜ ᱢᱮᱱᱟᱜ ᱟᱠᱟᱫᱮᱭᱟ, ᱚᱲᱟᱜ ᱫᱩᱣᱟᱹᱨ ᱠᱚ ᱵᱮᱥ ᱜᱮ ᱠᱚᱨᱟᱣ ᱟᱠᱟᱜᱼᱟ, ᱢᱮᱱᱠᱷᱟᱱ ᱟᱹᱵᱤᱱ ᱢᱟ ᱱᱚᱣᱟ ᱱᱤᱛᱚᱜ ᱠᱚᱢᱯᱞᱮᱱ ᱟᱠᱟᱫ ᱵᱤᱱ ᱱᱩᱭ ᱯᱟᱦᱴᱟ ᱠᱷᱚᱱ᱾ ᱜᱚᱢᱠᱮ, ᱱᱚᱜᱼᱚᱭ ᱱᱚᱣᱟ ᱜᱟᱹᱰᱤ ᱵᱤᱱ ᱧᱮᱞᱮᱫ ᱫᱚ, ᱦᱚᱸ᱾ ᱱᱚᱣᱟ ᱜᱟᱹᱰᱤ ᱫᱚ ᱱᱩᱠᱤᱱ ᱜᱮᱠᱤᱱ ᱠᱤᱨᱤᱧ ᱞᱮᱜᱼᱟ, ᱟᱫᱚ ᱯᱩᱭᱥᱟᱹ ᱠᱤᱱ ᱪᱟᱵᱟ ᱠᱮᱫ ᱠᱷᱟᱹᱛᱤᱨ ᱤᱧ ᱴᱷᱮᱱ ᱟᱨᱦᱚᱸ ᱠᱤᱱ ᱟᱹᱠᱷᱨᱤᱧ ᱨᱩᱣᱟᱹᱲ ᱟᱠᱟᱫᱟ᱾ ᱢᱟᱱᱮ ᱟᱹᱠᱷᱨᱤᱧ ᱟᱠᱟᱫ ᱠᱤᱱ ᱟᱹᱵᱤᱱ ᱴᱷᱮᱱ ᱜᱮ? ᱦᱳᱭ, ᱟᱫᱚ ᱟᱹᱞᱤᱧ ᱟᱹᱵᱤᱱ ᱫᱚᱵᱤᱱ ᱫᱚᱦᱚ ᱞᱮᱫ ᱛᱟᱦᱮᱱ? ᱴᱮᱥᱴ ᱮᱫ ᱛᱟᱦᱮᱸ ᱞᱤᱧ, ᱦᱳᱭ, ᱱᱚᱣᱟ᱾ ᱚ ᱦᱚᱸ, ᱧᱮᱞ ᱵᱤᱱ, ᱟᱡ ᱦᱚᱸ ᱯᱩᱭᱥᱟᱹ ᱧᱟᱢ ᱞᱮᱜᱼᱟ, ᱟᱡ ᱦᱚᱸ ᱫᱚᱦᱚ ᱞᱮᱜᱼᱟ ᱢᱮᱱᱛᱮ ᱥᱮ ᱟᱹᱵᱤᱱ ᱴᱷᱮᱱ ᱚᱱᱟ ᱟᱹᱠᱷᱨᱤᱧ ᱥᱚᱢᱚᱭ ᱠᱤᱨᱤᱧ ᱫᱟᱲᱮ ᱟᱠᱟᱫᱼᱟ᱾ ᱟᱹᱵᱤᱱ ᱦᱚᱸ ᱚᱱᱠᱟ ᱜᱮ ᱦᱩᱱᱟᱹᱝ ᱡᱟᱦᱟᱱᱟᱜ ᱠᱚᱯᱮ ᱠᱤᱨᱤᱧ ᱫᱚᱦᱚᱣᱟᱱ ᱠᱤᱵᱟ ᱡᱟᱦᱟᱱᱟᱜ ᱠᱚ ᱦᱩᱱᱟᱹᱝ ᱯᱮ ᱵᱤᱡᱽᱱᱮᱥ ᱠᱮᱭᱟ ᱠᱤᱵᱟ ᱟᱨ ᱡᱟᱦᱟᱱᱟᱜ ᱠᱚ ᱥᱩᱠᱨᱤ ᱠᱚᱯᱮ ᱫᱚᱦᱚ ᱠᱟᱛᱮ ᱨᱮᱯᱮ ᱦᱟᱨᱟ ᱟᱠᱚ ᱠᱷᱟᱱ, ᱵᱟᱹᱰ ᱟᱠᱚ ᱠᱷᱟᱱ ᱫᱚ ᱚᱱᱟᱛᱮ ᱦᱩᱱᱟᱹᱝ ᱡᱟᱦᱟᱱᱟᱜ ᱜᱮ ᱦᱩᱭ ᱠᱚᱜᱼᱟ᱾ ᱟᱯᱮ ᱢᱟ ᱡᱚᱛᱚ ᱯᱩᱭᱥᱟᱹ ᱯᱮ ᱧᱟᱢ ᱠᱮᱫ ᱠᱷᱟᱱ ᱠᱷᱟᱹᱞᱤ ᱚᱠᱟ ᱞᱮᱠᱟ ᱨᱮᱯᱮ ᱠᱷᱚᱨᱪᱟᱭᱟ ᱚᱱᱟ ᱜᱮᱯᱮ ᱪᱮᱥᱴᱟ ᱠᱮᱫᱼᱟ᱾